ᱟᱵᱚ ᱚᱱᱟ ᱡᱟᱦᱟᱸ ᱠᱟᱛᱷᱟ ᱩᱴᱠᱟᱹᱣ ᱛᱤᱧ ᱵᱟᱫᱽᱫᱷᱚᱜ ᱠᱟᱱᱟ, ᱡᱟᱦᱟᱸ ᱫᱚ ᱚᱸᱰᱮ ᱫᱤᱫᱤ ᱠᱚ ᱢᱮᱱᱮᱜᱼᱟ, ᱢᱮᱱ ᱫᱟᱠᱚ ᱡᱮ ᱵᱟᱝᱢᱟ ᱱᱩᱭ ᱫᱚ ᱜᱤᱫᱽᱨᱟᱹ ᱟᱛᱮᱫ, ᱡᱟᱦᱟᱸ ᱫᱚ ᱦᱚᱲᱢᱚ ᱨᱮ ᱡᱚᱠᱷᱚᱱ ᱜᱤᱫᱽᱨᱟᱹ ᱢᱮᱱᱟᱭᱟ, ᱢᱮᱱᱫᱚ ᱯᱮᱨᱮᱡ ᱦᱚᱲᱢᱚ ᱨᱮ ᱢᱮᱱᱟᱭᱟ, 4 ᱢᱟᱥ ᱜᱟᱱ ᱢᱚᱴᱟᱢᱩᱴᱤ, ᱩᱱ ᱥᱚᱢᱚᱭᱮ ᱪᱟᱞᱟᱣ ᱟᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ? ᱟᱨ ᱡᱟᱦᱟᱸᱭ ᱱᱩᱭ ᱯᱚᱨᱟᱭᱱᱤ ᱵᱤᱴᱤ ᱢᱮᱱᱟᱭᱟ, ᱱᱩᱭ ᱫᱚ ᱚᱠᱚᱭ ᱨᱮᱱ ᱠᱟᱱᱟᱭ? ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱫᱟᱬᱟ ᱫᱟᱬᱟ ᱛᱮ ᱥᱚᱦᱚᱨ ᱥᱮᱴᱮᱨᱮᱱᱟᱭ, ᱡᱟᱦᱟᱸ ᱟᱯᱮ ᱠᱚ ᱞᱟᱹᱜᱤᱫ ᱟᱹᱰᱤ ᱢᱟᱨᱟᱝ ᱢᱤᱫᱴᱮᱱ ᱠᱷᱚᱵᱚᱨ ᱟᱛᱮᱫ, ᱟᱹᱰᱤ ᱢᱟᱨᱟᱝ ᱢᱤᱫᱴᱮᱱ ᱥᱟᱛᱟᱢ ᱟᱛᱮᱫ, ᱡᱟᱦᱟᱸ ᱫᱚ ᱞᱚᱵᱚ ᱦᱟᱸᱥᱫᱟᱜ ᱠᱚᱱᱴᱨᱳᱵᱷᱟᱨᱥᱤ ᱤᱫᱤ ᱠᱟᱛᱮᱫ᱾ ᱵᱟᱲᱟᱭ ᱜᱮᱭᱟᱵᱚᱱ ᱫᱤᱥᱚᱢ ᱡᱟᱠ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱡᱮ ᱵᱟᱝᱢᱟ ᱡᱟᱦᱟᱸᱭ ᱱᱤᱛᱚᱜ ᱤᱱᱴᱟᱨᱱᱮᱥᱱᱟᱞ ᱵᱞᱚᱜᱟᱨ ᱧᱩᱛᱩᱢ ᱛᱮ ᱡᱟᱦᱟᱸᱭ ᱵᱚᱱ ᱩᱨᱩᱢᱮ ᱠᱟᱱᱟ ᱞᱚᱵᱚ ᱦᱟᱸᱥᱫᱟ, ᱱᱩᱭᱟᱜ ᱱᱟᱹᱭᱦᱟᱹᱨ ᱡᱟᱦᱟᱸ ᱠᱟᱱᱟ, ᱱᱚᱸᱰᱮ ᱜᱮ ᱥᱟᱶᱛᱟ ᱮᱵᱷᱮᱱ ᱥᱮᱴᱮᱨ ᱟᱠᱟᱱᱟ᱾ ᱞᱟᱹᱭᱟᱫ ᱵᱚᱱ ᱛᱟᱦᱮᱸ ᱠᱟᱱᱟᱭ ᱡᱮ ᱥᱟᱶᱛᱟ ᱮᱵᱷᱮᱱ ᱩᱫᱩᱜ ᱟᱵᱚᱱᱟᱭ, ᱯᱟᱸᱡᱟ ᱟᱵᱚᱱᱟᱭ, ᱞᱚᱵᱚ ᱦᱟᱸᱥᱫᱟ ᱱᱟᱹᱭᱦᱟᱹᱨ ᱦᱚᱸᱭ ᱪᱟᱞᱟᱜᱼᱟ᱾ ᱯᱷᱟᱭᱱᱟᱞᱤ ᱚᱱᱟ ᱫᱤᱱ ᱥᱮᱴᱮᱨ ᱟᱠᱟᱱᱟ᱾ ᱛᱚ, ᱧᱮᱞᱮᱫᱼᱟ ᱵᱚᱱ ᱱᱚᱸᱰᱮ ᱡᱟᱦᱟᱸ ᱱᱚᱣᱟ ᱟᱛᱳ ᱠᱟᱱᱟ, ᱱᱚᱣᱟ ᱢᱚᱱᱳᱦᱚᱨᱯᱩᱨ ᱟᱛᱳ ᱨᱮᱱᱟᱜ ᱜᱮ ᱡᱟᱦᱟᱸ ᱱᱚᱣᱟ ᱴᱚᱞᱟ, ᱱᱚᱣᱟ ᱫᱚ ᱦᱩᱭᱩᱜ ᱠᱟᱱᱟ ᱰᱟᱹᱦᱤ ᱴᱚᱞᱟ᱾ ᱱᱚᱣᱟ ᱡᱟᱦᱟᱸ ᱵᱚᱱ ᱧᱮᱞᱮᱫᱼᱟ, ᱱᱚᱣᱟ ᱫᱚ ᱦᱩᱭᱩᱜ ᱠᱟᱱᱟ ᱞᱚᱵᱚ ᱦᱟᱸᱥᱫᱟᱣᱟᱜ ᱱᱟᱹᱭᱦᱟᱹᱨ᱾ ᱱᱚᱣᱟ ᱚᱲᱟᱜ ᱠᱷᱚᱡ ᱜᱮ ᱵᱟᱝᱢᱟ ᱟᱡ ᱵᱟᱯᱞᱟ ᱠᱟᱛᱮᱫ ᱤᱫᱤ ᱞᱮᱫᱮᱭᱟᱭ ᱞᱚᱵᱚ ᱵᱟᱹᱦᱩ, ᱢᱮᱱᱫᱚ ᱢᱟᱫᱚ ᱦᱟᱸᱥᱫᱟ᱾ ᱟᱨ ᱱᱚᱰᱮ ᱜᱮ ᱵᱟᱝᱢᱟ ᱯᱚᱨᱟᱭᱱᱤ ᱵᱤᱴᱤ ᱦᱚᱸ ᱢᱮᱱᱟᱭᱟ᱾ ᱛᱚ, ᱫᱮᱞᱟ ᱵᱚᱱ ᱟᱠᱚᱣᱟᱜ ᱵᱟᱠᱷᱳᱞ ᱜᱷᱟᱨᱚᱸᱡᱽ ᱛᱮ ᱥᱟᱶᱛᱟ ᱮᱵᱷᱮᱱᱮ ᱥᱩᱛᱩᱜ ᱠᱷᱚᱲᱮᱫ ᱵᱚᱱᱟ᱾ ᱱᱤᱛᱚᱜ ᱥᱚᱢᱚᱭ ᱨᱮ ᱡᱟᱦᱟᱸ ᱱᱤᱭᱩᱡᱽ, ᱡᱟᱦᱟᱸ ᱠᱷᱚᱵᱚᱨ ᱟᱵᱚᱣᱟᱜ ᱢᱤᱫᱴᱮᱱ ᱥᱟᱱᱛᱟᱲ ᱥᱟᱶᱛᱟ ᱨᱮ, ᱠᱷᱮᱨᱣᱟᱞ ᱥᱟᱶᱛᱟ ᱨᱮ, ᱱᱚᱣᱟ ᱟᱹᱫᱤᱵᱟᱹᱥᱤ ᱥᱟᱶᱛᱟ ᱨᱮ ᱟᱹᱰᱤ ᱢᱟᱨᱟᱝ ᱥᱮᱨᱢᱟ ᱨᱤᱢᱤᱞ ᱨᱮ ᱢᱟᱞᱠᱟᱜ ᱠᱟᱱ, ᱜᱩᱨᱞᱟᱹᱜ ᱠᱟᱱ, ᱠᱟᱢᱥᱟᱜ ᱠᱟᱱ, ᱡᱟᱦᱟᱸ ᱫᱚ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟᱣᱟᱜ ᱠᱚᱱᱴᱨᱳᱵᱷᱟᱨᱥᱤ, ᱡᱟᱦᱟᱸ ᱟᱡ ᱫᱤᱥᱚᱢ ᱫᱤᱥᱚᱢᱮ ᱫᱟᱬᱟᱱ ᱠᱟᱱ ᱛᱟᱦᱮᱸᱫ, ᱟᱹᱰᱤᱜᱟᱱ ᱡᱟᱭᱜᱟᱭ ᱩᱫᱩᱜ ᱟᱠᱟᱫ ᱵᱚᱱᱟ, ᱡᱟᱦᱟᱸᱭ ᱫᱚ ᱥᱟᱶᱛᱟ ᱮᱵᱷᱮᱱᱮ ᱢᱮᱱ ᱞᱮᱫ ᱜᱮᱭᱟ, ᱢᱤᱫ ᱥᱚᱢᱚᱭ ᱩᱱᱤ ᱠᱚ ᱢᱚᱱᱮᱭᱮ ᱠᱟᱱ ᱛᱟᱦᱮᱸ ᱠᱟᱱᱟ ᱵᱟᱝᱢᱟ ᱟᱵᱚ ᱥᱟᱶᱛᱟ ᱨᱮᱱ ᱢᱤᱫ ᱵᱷᱩᱨᱠᱟᱹ ᱤᱯᱤᱞ ᱠᱟᱱᱟᱭ, ᱡᱟᱦᱟᱸᱭ ᱫᱚ ᱩᱱᱤ ᱤᱫᱤ ᱠᱟᱛᱮᱫ ᱟᱹᱰᱤᱜᱟᱱ ᱠᱚ ᱢᱳᱴᱤᱵᱷᱮᱴᱚᱜ ᱠᱟᱱ ᱛᱟᱦᱮᱸ ᱠᱟᱱᱟ, ᱩᱱᱤᱭᱟᱜ ᱛᱟᱲᱟᱢ ᱰᱟᱦᱟᱨ ᱨᱮ ᱟᱹᱰᱤᱜᱟᱱ ᱠᱚ ᱥᱩᱛᱩᱜᱚᱜ ᱠᱟᱱ ᱛᱟᱦᱮᱸ ᱠᱟᱱᱟ᱾ ᱢᱮᱱᱠᱷᱟᱱ ᱫᱤᱱ ᱫᱤᱱ ᱛᱮ ᱧᱮᱞ ᱮᱱᱟ ᱱᱤᱛᱚᱜ ᱥᱚᱢᱚᱭ ᱨᱮ ᱡᱟᱦᱟᱸ ᱩᱱᱤᱭᱟᱜ ᱪᱟᱞᱟᱣ ᱟᱠᱟᱱ ᱫᱤᱱ ᱨᱮᱱᱟᱜ ᱡᱟᱦᱟᱸ ᱜᱷᱚᱴᱚᱱᱟ ᱠᱚ, ᱱᱚᱣᱟ ᱠᱚᱫᱚ ᱟᱸᱫᱷᱟᱨ ᱨᱮ ᱛᱟᱦᱮᱸ ᱠᱟᱱᱟ, ᱪᱷᱟᱸᱫᱟ ᱨᱮ ᱛᱟᱦᱮᱸ ᱠᱟᱱᱟ, ᱫᱟᱱᱟᱝ ᱨᱮ ᱛᱟᱦᱮᱸ ᱠᱟᱱᱟ᱾ ᱱᱚᱣᱟ ᱠᱷᱟᱹᱛᱤᱨ ᱜᱮ ᱛᱮᱦᱮᱧ ᱥᱮᱴᱮᱨᱮᱱᱟᱭ ᱡᱟᱦᱟᱸ ᱫᱚ ᱞᱚᱵᱚᱣᱟᱜ ᱱᱟᱹᱭᱦᱟᱹᱨ ᱥᱟᱶᱛᱟ ᱮᱵᱷᱮᱱ᱾ ᱱᱤᱛᱚᱜ ᱟᱠᱚᱣᱟᱜ ᱱᱚᱣᱟ ᱡᱟᱦᱟᱸ ᱪᱷᱟᱴᱠᱟ ᱨᱮᱜᱮ ᱢᱮᱱᱟᱭᱟ, ᱟᱠᱚ ᱠᱚᱣᱟᱜ ᱡᱟᱦᱟᱸ ᱚᱲᱟᱜ ᱜᱷᱟᱨᱚᱸᱡᱽ ᱨᱮᱜᱮ ᱢᱮᱱᱟᱭᱟ᱾ ᱟᱨ ᱟᱵᱚ ᱥᱟᱶᱛᱮ ᱱᱩᱭ ᱡᱟᱦᱟᱸᱭ ᱞᱚᱵᱚ ᱫᱟ ᱨᱮᱱ ᱪᱤᱞᱤ ᱦᱤᱞᱤ ᱢᱟᱱᱮ ᱥᱮ ᱪᱮᱫ? ᱡᱟᱭᱦᱳᱠ, ᱫᱤᱥᱚᱢ ᱦᱚᱲ, ᱟᱵᱚ ᱥᱟᱱᱛᱟᱲ ᱞᱮᱱ ᱠᱷᱟᱡ ᱜᱮ ᱯᱮᱲᱟ ᱠᱟᱱᱟ ᱵᱚᱱ᱾ ᱛᱚ ᱡᱟᱭᱦᱳᱠ, ᱦᱤᱞᱤ ᱦᱩᱭᱩᱜ, ᱫᱤᱫᱤ ᱦᱩᱭᱩᱜ, ᱛᱮᱦᱮᱧ ᱵᱚᱱ ᱧᱟᱢ ᱟᱠᱟᱫᱮᱭᱟ᱾ ᱛᱚ ᱯᱩᱭᱞᱩ ᱨᱮ ᱢᱟᱥᱮ ᱫᱤᱫᱤ ᱠᱟᱹᱴᱤᱡ ᱟᱢᱟᱜ ᱩᱯᱨᱩᱢᱮᱢ ᱞᱟᱹᱭ ᱛᱟᱢᱟ, ᱧᱩᱛᱩᱢ ᱠᱚᱢ ᱞᱟᱹᱭ ᱛᱟᱢᱟ, ᱟᱛᱳ ᱴᱚᱞᱟ ᱠᱚᱢ ᱞᱟᱹᱭ ᱛᱟᱢᱟ᱾ ᱢᱟᱫᱚ ᱦᱟᱸᱥᱫᱟ ᱟᱹᱞᱤᱧ ᱫᱚ᱾ ᱟᱨ ᱟᱹᱞᱤᱧ ᱫᱚ ᱱᱚᱰᱮ ᱰᱟᱹᱦᱤ ᱴᱚᱞᱟ ᱛᱟᱹᱞᱤᱧ ᱡᱟᱱᱟᱢ ᱫᱤᱥᱚᱢ ᱫᱚ᱾ ᱰᱟᱹᱦᱤ ᱴᱚᱞᱟ ᱡᱟᱱᱟᱢ ᱫᱤᱥᱚᱢ᱾ ᱦᱳᱭ, ᱡᱟᱱᱟᱢ ᱟᱨ ᱡᱟᱶᱟᱭ ᱫᱤᱥᱚᱢ ᱫᱚ ᱛᱟᱹᱞᱤᱧ ᱪᱚᱨᱚᱱᱯᱟᱲ᱾ ᱪᱚᱨᱚᱱᱯᱟᱲ, ᱟᱪᱪᱷᱟ᱾ ᱦᱳᱭ, ᱟᱫᱚ ᱰᱟᱹᱦᱤ ᱴᱚᱞᱟ ᱱᱚᱣᱟ ᱫᱚ ᱚᱠᱟ ᱛᱷᱟᱱᱟ ᱯᱟᱲᱟᱜ ᱠᱟᱱᱟ, ᱚᱱᱟ ᱵᱮᱱ ᱵᱟᱲᱟᱭᱟ? ᱚᱠᱟ ᱛᱷᱟᱱᱟ, ᱚᱠᱟ ᱡᱮᱞᱟ? ᱟᱱᱫᱚᱯᱩᱨ ᱛᱷᱟᱱᱟ᱾ ᱡᱮᱞᱟ ᱫᱚ ᱠᱮᱣᱚᱱᱡᱷᱚᱨ᱾ ᱟᱪᱪᱷᱟ᱾ ᱦᱳᱭ, ᱟᱱᱫᱚᱯᱩᱨ ᱛᱷᱟᱱᱟ, ᱠᱮᱣᱚᱱᱡᱷᱚᱨ ᱡᱮᱞᱟ, ᱱᱚᱣᱟ ᱰᱟᱹᱦᱤ ᱴᱚᱞᱟ ᱨᱮ ᱱᱩᱭ ᱡᱟᱦᱟᱸᱭ ᱫᱤᱫᱤᱭᱟᱜ ᱚᱲᱟᱜ ᱛᱟᱭ, ᱢᱟᱫᱚ ᱦᱟᱸᱥᱫᱟ᱾ ᱢᱮᱱᱫᱚ ᱴᱟᱭᱴᱮᱞ ᱨᱮᱜᱮ ᱵᱩᱡᱷᱟᱹᱜᱼᱟ, ᱞᱚᱵᱚ ᱦᱟᱸᱥᱫᱟ ᱨᱮᱱ ᱚᱲᱟᱜ ᱮᱨᱟᱭ ᱦᱩᱭᱩᱜ ᱠᱟᱱᱟ ᱢᱟᱫᱚ ᱦᱟᱸᱥᱫᱟ᱾ ᱛᱚ ᱛᱮᱦᱮᱧ ᱟᱵᱚ ᱜᱟᱯᱟᱞᱢᱟᱨᱟᱣ ᱮᱛᱚᱦᱚᱵᱟᱵᱚᱱ ᱱᱩᱭᱟᱜ ᱟᱜᱟᱢ ᱱᱟᱜᱟᱢ ᱡᱤᱭᱚᱱ ᱰᱟᱦᱟᱨ ᱚᱠᱟ ᱞᱮᱠᱟ ᱞᱮᱠᱤᱱ ᱠᱷᱟᱸᱰᱟᱣ ᱞᱮᱜᱼᱟ, ᱪᱮᱫ ᱞᱮᱠᱤᱱ ᱪᱮᱠᱟ ᱞᱮᱱᱟ, ᱟᱨ ᱱᱤᱛᱚᱜ ᱪᱮᱫᱟᱜ ᱟᱹᱠᱤᱱ ᱡᱟᱦᱟᱸ ᱛᱚᱲᱮ ᱥᱩᱛᱟᱹᱢ ᱛᱮᱠᱤᱱ ᱛᱚᱞ ᱢᱤᱫ ᱞᱮᱱ, ᱚᱱᱟ ᱛᱚᱲᱮ ᱥᱩᱛᱟᱹᱢ ᱚᱠᱟ ᱞᱮᱠᱟᱨᱮ ᱜᱟᱵᱟᱨ ᱜᱩᱵᱩᱨ ᱮᱱᱟ ᱥᱮ ᱛᱚᱯᱟᱜ ᱮᱱᱟ, ᱟᱨ ᱪᱮᱫᱟᱜ ᱩᱱᱟᱹᱜ ᱥᱟᱺᱜᱤᱧ ᱨᱮ ᱪᱷᱤᱴᱠᱟᱹᱣ ᱠᱟᱛᱮ ᱱᱤᱛᱚᱜ ᱦᱚᱸ ᱢᱮᱱᱟᱜ ᱠᱤᱱᱟ᱾ ᱟᱢ ᱫᱚ ᱦᱟᱸᱜ ᱵᱟᱞᱮ ᱩᱨᱩᱢ ᱢᱮ ᱛᱟᱦᱮᱸᱫ, ᱠᱟᱨᱚᱱ ᱞᱚᱵᱚ ᱫᱟ ᱟᱞᱮ ᱞᱟᱹᱭ ᱦᱚᱸ ᱵᱟᱭ ᱞᱟᱹᱭ ᱠᱟᱜ ᱞᱮᱭᱟ ᱟᱨ ᱵᱷᱚᱡᱽ ᱦᱚᱸ ᱵᱟᱭ ᱡᱚᱢ ᱦᱚᱪᱚ ᱠᱟᱜ ᱞᱮᱭᱟ ᱫᱤᱥᱚᱢ ᱦᱚᱲ ᱫᱚ ᱡᱮ ᱵᱟᱝᱢᱟᱭ ᱵᱟᱯᱞᱟ ᱟᱠᱟᱱᱟ ᱢᱮᱱᱛᱮ᱾ ᱡᱚᱛᱚ ᱦᱚᱲ ᱠᱚ ᱢᱮᱱᱮᱫ ᱛᱟᱦᱮᱸ ᱠᱟᱱᱟ ᱵᱮᱥᱤᱨ ᱵᱷᱟᱜᱽ ᱜᱮ ᱵᱟᱝᱢᱟᱭ ᱰᱟᱺᱜᱩᱣᱟᱹ ᱠᱚᱲᱟ ᱠᱟᱱᱟ᱾ ᱵᱟᱹᱭ ᱵᱟᱹᱭ ᱛᱮᱠᱚ ᱵᱩᱡᱽ ᱠᱮᱜᱼᱟ ᱡᱮ ᱵᱟᱝᱢᱟ ᱱᱩᱭ ᱫᱚ ᱵᱟᱯᱞᱟᱣᱟᱱ ᱦᱚᱲ ᱠᱟᱱᱟᱭ᱾ ᱟᱫᱚ ᱱᱚᱣᱟ ᱥᱟᱹᱨᱤ ᱥᱟᱹᱨᱤ ᱨᱮ ᱠᱩᱞᱤᱭᱮᱫ ᱢᱮᱭᱟ ᱥᱟᱶᱛᱟ ᱮᱵᱷᱮᱱ ᱯᱟᱦᱴᱟ ᱥᱮᱱ ᱠᱷᱚᱱ, ᱞᱚᱵᱚ ᱦᱟᱸᱥᱫᱟ ᱱᱩᱭ ᱥᱟᱹᱨᱤᱜᱮ ᱟᱢᱨᱮᱱ ᱠᱟᱱᱟᱭ ᱥᱮ ᱵᱟᱝ ᱠᱟᱱ ᱛᱟᱢᱟᱭ? ᱦᱳᱭ, ᱟᱹᱞᱤᱧᱤᱡ ᱜᱮ᱾ ᱟᱵᱮᱱᱤᱡ ᱜᱮ ᱠᱟᱱᱟᱭ? ᱦᱳᱭ᱾ ᱟᱪᱪᱷᱟ, ᱛᱤᱥ ᱨᱮᱵᱮᱱ ᱛᱤᱨᱤ ᱡᱩᱨᱤ ᱞᱮᱱᱟ ᱢᱚᱴᱟᱢᱩᱴᱤ? ᱚᱱᱠᱟ ᱢᱟ ᱵᱟᱹᱞᱤᱧ ᱩᱭᱦᱟᱹᱨᱮᱜᱼᱟ᱾ ᱟᱫᱚ ᱚᱠᱟ ᱞᱮᱠᱟ ᱠᱟᱛᱮ ᱟᱵᱮᱱ ᱧᱟᱯᱟᱢ ᱠᱟᱛᱮᱫ ᱵᱮᱱ ᱵᱟᱯᱞᱟ ᱞᱮᱱᱟ ᱥᱮ ᱟᱵᱮᱱ ᱫᱚ ᱢᱟᱹᱡᱷᱤ ᱢᱚᱬᱮ ᱟᱛᱮᱫ ᱟᱯᱮ ᱫᱚ ᱧᱮᱞ ᱧᱮᱯᱮᱞ ᱠᱟᱛᱮ ᱵᱟᱯᱞᱟ ᱞᱮᱱᱟ? ᱵᱟᱝᱟ, ᱟᱞᱮ ᱫᱚ ᱢᱟᱹᱡᱷᱤ ᱢᱚᱬᱮ ᱦᱚᱲ ᱟᱛᱮ ᱜᱮ ᱟᱨ ᱧᱮᱞ ᱧᱮᱯᱮᱞ ᱟᱛᱮ ᱜᱮ ᱵᱟᱯᱞᱟ ᱫᱚ ᱦᱩᱭ ᱞᱮᱱᱟ᱾ ᱟᱪᱪᱷᱟ, ᱟᱪᱪᱷᱟ᱾ ᱟᱨ ᱡᱟᱦᱟᱸᱭ ᱱᱩᱭ ᱯᱚᱨᱟᱭᱱᱤ ᱵᱤᱴᱤ ᱢᱮᱱᱟᱭᱟ, ᱱᱩᱭ ᱫᱚ ᱚᱠᱚᱭ ᱨᱮᱱ ᱠᱟᱱᱟᱭ? ᱞᱚᱵᱚ ᱦᱟᱸᱥᱫᱟ ᱨᱤᱱᱤᱡ ᱜᱮ᱾ ᱟᱪᱪᱷᱟ, ᱟᱪᱪᱷᱟ᱾ ᱦᱤᱡᱩᱜ, ᱦᱤᱡᱩᱜ, ᱦᱤᱡᱩᱜ ᱢᱮ᱾ ᱴᱷᱤᱠ᱾ ᱵᱤᱴᱤ, ᱟᱢᱟᱜ ᱧᱩᱛᱩᱢ ᱪᱮᱫ ᱛᱟᱢ? ᱯᱚᱨᱟᱭᱱᱤ ᱦᱟᱸᱥᱫᱟ᱾ ᱯᱚᱨᱟᱭᱱᱤ ᱦᱟᱸᱥᱫᱟ᱾ ᱟᱪᱪᱷᱟ, ᱟᱢ ᱵᱟᱵᱟᱣᱟᱜ ᱧᱩᱛᱩᱢ ᱠᱟᱹᱴᱤᱡ ᱢᱚᱪᱟᱛᱮ ᱞᱟᱹᱭ ᱛᱟᱢ ᱥᱮ, ᱪᱮᱫ ᱛᱟᱭ ᱟᱢ ᱵᱟᱵᱟᱣᱟᱜ ᱧᱩᱛᱩᱢ? ᱞᱚᱵᱚ ᱦᱟᱸᱥᱫᱟ᱾ ᱵᱟᱢ ᱧᱮᱞ ᱵᱟᱲᱟ ᱟᱠᱟᱫᱮᱭᱟ ᱥᱮᱢ ᱧᱮᱞ ᱟᱠᱟᱫᱮᱭᱟ? ᱵᱟᱢ ᱧᱮᱞ ᱟᱠᱟᱫᱮᱭᱟ᱾ ᱟᱪᱪᱷᱟ, ᱡᱟᱦᱟᱱᱟᱜ ᱢᱳᱵᱟᱭᱤᱞ ᱠᱚᱨᱮᱢ ᱧᱮᱞ ᱵᱟᱲᱟ ᱟᱠᱟᱫᱮᱭᱟ? ᱦᱮᱸ᱾ ᱟᱢ ᱵᱟᱵᱟ ᱞᱮᱠᱟᱭ ᱧᱮᱞᱚᱜ ᱠᱟᱱᱟ ᱥᱮ ᱵᱟᱝ? ᱦᱳᱭ᱾ ᱟᱢ ᱵᱟᱵᱟ ᱞᱮᱠᱟᱭ ᱧᱮᱞᱚᱜ ᱠᱟᱱᱟ? ᱟᱪᱪᱷᱟ, ᱛᱚ ᱡᱟᱭᱦᱳᱠ, ᱥᱟᱱᱟᱢ ᱫᱤᱥᱚᱢ ᱦᱚᱲ, ᱱᱩᱭ ᱵᱤᱴᱤ ᱜᱤᱫᱽᱨᱟᱹ ᱥᱟᱞᱟᱜ ᱵᱚᱱ ᱨᱚᱯᱚᱲᱟ ᱦᱟᱸᱜ, ᱢᱮᱱᱠᱷᱟᱱ ᱡᱟᱦᱟᱸᱭ ᱟᱡᱨᱮᱱ ᱚᱲᱟᱜ ᱮᱨᱟ ᱠᱟᱱᱟᱭ, ᱱᱩᱭ ᱥᱟᱞᱟᱜ ᱠᱟᱹᱴᱤᱡ ᱵᱚᱱ ᱨᱚᱯᱚᱲ ᱞᱮᱱᱜᱮ᱾ ᱱᱤᱛᱚᱜ ᱡᱟᱦᱟᱸ ᱞᱮᱠᱟ ᱟᱵᱚ ᱵᱚᱱ ᱥᱚᱢᱚᱥᱥᱟ ᱵᱚᱱ ᱧᱮᱞᱮᱜᱼᱟ, ᱞᱚᱵᱚ ᱦᱟᱸᱥᱫᱟᱣᱟᱜ ᱠᱚᱱᱴᱨᱳᱵᱷᱟᱨᱥᱤ ᱟᱨᱟᱢᱵᱚᱭᱮᱱᱟ ᱚᱠᱟ ᱠᱷᱚᱱᱟᱜ? ᱱᱩᱭᱟᱜ ᱠᱚᱱᱴᱨᱳᱵᱷᱟᱨᱥᱤ ᱟᱨᱟᱢᱵᱚᱭᱮᱱᱟ ᱡᱟᱦᱟᱸ ᱫᱚ ᱫᱤᱥᱚᱢ ᱫᱤᱥᱚᱢᱮ ᱫᱟᱬᱟᱱ ᱠᱟᱱ ᱛᱟᱦᱮᱸ ᱠᱟᱱᱟ, ᱚᱱᱟ ᱛᱟᱞᱟᱛᱮ ᱡᱚᱠᱷᱚᱱ ᱢᱤᱫ ᱡᱩᱣᱟᱹᱱ ᱠᱩᱲᱤ ᱜᱤᱫᱽᱨᱟᱹ, ᱢᱮᱱᱫᱚ ᱥᱳᱞᱳᱢᱤ ᱧᱩᱛᱩᱢᱟᱱ ᱡᱟᱦᱟᱸᱭ ᱠᱩᱲᱤ ᱜᱤᱫᱽᱨᱟᱹ ᱠᱟᱱᱟᱭ, ᱱᱩᱭ ᱵᱟᱝᱢᱟᱭ ᱵᱚᱸᱜᱟ ᱛᱟᱞᱟᱭᱮᱱᱟ᱾ ᱟᱨ ᱡᱟᱦᱟᱸ ᱞᱮᱠᱟ ᱨᱤᱯᱳᱨᱴ ᱧᱟᱢ ᱟᱠᱟᱱᱟ ᱡᱮ ᱵᱟᱝᱢᱟ ᱞᱚᱵᱚ ᱦᱟᱸᱥᱫᱟ ᱨᱮᱱ ᱜᱮ ᱥᱟᱹᱜᱟᱹᱭᱟᱱ ᱦᱚᱲ ᱠᱟᱱᱟᱭ, ᱟᱯᱱᱟᱨᱮᱭᱟᱭ ᱢᱮᱱᱛᱮ ᱞᱚᱵᱚ ᱦᱟᱸᱥᱫᱟ ᱦᱚᱸ ᱠᱟᱛᱷᱟᱭ ᱫᱚᱦᱚ ᱟᱠᱟᱫᱼᱟ᱾ ᱱᱚᱣᱟ ᱠᱷᱚᱡ ᱟᱵᱚ ᱵᱟᱹᱭ ᱵᱟᱹᱭ ᱛᱮ ᱡᱟᱦᱟᱸ ᱱᱚᱣᱟ ᱨᱮᱦᱮᱫ ᱩᱴᱠᱟᱹᱣ ᱵᱚᱱ ᱫᱷᱩᱨᱟᱹᱣ ᱮᱱᱟ, ᱨᱮᱦᱮᱫ ᱩᱴᱠᱟᱹᱣ ᱩᱴᱠᱟᱹᱣ ᱛᱮ ᱛᱟᱲᱟᱣ ᱛᱟᱲᱟᱣ ᱛᱮᱵᱚᱱ ᱦᱮᱡ ᱮᱱᱟ ᱱᱤᱛᱚᱜ ᱱᱩᱭ ᱢᱟᱱᱫᱚ ᱦᱟᱸᱥᱫᱟ ᱴᱷᱮᱱ᱾ ᱟᱪᱪᱷᱟ, ᱟᱫᱚ ᱱᱚᱣᱟ ᱦᱟᱸᱜ ᱠᱟᱹᱴᱤᱡ ᱤᱧ ᱠᱩᱞᱤ ᱢᱮᱭᱟ ᱫᱤᱫᱤ, ᱦᱚᱸᱜᱼᱚᱭ ᱡᱮ ᱞᱚᱵᱚ ᱦᱟᱸᱥᱫᱟ ᱛᱩᱞᱩᱡ ᱡᱟᱦᱟᱸ ᱥᱳᱞᱳᱢᱤ ᱛᱟᱹᱠᱤᱱᱟᱜ ᱡᱟᱦᱟᱸ ᱢᱤᱫᱴᱮᱱ ᱥᱟᱹᱜᱟᱹᱭᱟᱱᱟᱜ ᱱᱚᱣᱟ ᱵᱤᱥᱚᱭ ᱠᱚ ᱛᱟᱦᱮᱸ ᱠᱟᱱ ᱛᱟᱹᱠᱤᱱᱟ, ᱱᱚᱣᱟ ᱠᱚ ᱟᱢᱮᱢ ᱵᱟᱲᱟᱭ ᱠᱟᱱ ᱛᱟᱦᱮᱱᱟ ᱠᱷᱚᱵᱚᱨ ᱠᱚ? ᱵᱟᱝ, ᱟᱹᱞᱤᱧ ᱫᱚ ᱵᱟᱹᱞᱤᱧ ᱵᱟᱲᱟᱭᱟ᱾ ᱵᱟᱵᱮᱱ ᱵᱟᱲᱟᱭᱟ? ᱵᱟᱝᱜᱮ᱾ ᱟᱪᱪᱷᱟ, ᱟᱵᱮᱱ ᱢᱟᱠᱚ ᱡᱟᱶᱟᱭ ᱠᱮᱫ ᱵᱮᱱᱟ ᱢᱟᱹᱡᱷᱤ ᱢᱚᱬᱮ ᱛᱟᱞᱟᱛᱮ, ᱢᱮᱱᱠᱷᱟᱱ ᱪᱮᱫ ᱠᱟᱨᱚᱱ ᱛᱮᱵᱮᱱ ᱵᱟᱯᱟᱜ ᱮᱱᱟ ᱵᱮᱱ ᱪᱮᱠᱟᱛᱮ? ᱪᱮᱫ ᱠᱟᱨᱚᱱ ᱛᱮᱵᱮᱱ ᱵᱟᱯᱟᱜ ᱮᱱᱟ? ᱢᱟᱱᱮ ᱱᱚᱝᱠᱟ ᱚᱸᱰᱮᱞᱤᱧ ᱛᱟᱦᱮᱸ ᱠᱟᱱ ᱜᱮᱭᱟ, ᱢᱟᱹᱭ ᱦᱚᱸ ᱚᱸᱰᱮ ᱜᱮ ᱦᱩᱭ ᱟᱠᱟᱱᱟᱭ᱾ ᱛᱚ ᱵᱟᱠᱚ ᱵᱮᱥᱟᱜ ᱞᱤᱧᱟ, ᱟᱡ ᱢᱟ ᱚᱲᱟᱜ ᱨᱮᱢᱟ ᱵᱟᱭ ᱛᱟᱦᱮᱱᱟ᱾ ᱵᱟᱠᱚ ᱵᱮᱥᱟᱜ ᱞᱤᱧ ᱠᱷᱟᱱ ᱫᱚ, ᱡᱚᱢ ᱠᱚ ᱵᱟᱠᱚ ᱮᱢᱟᱜ ᱞᱤᱧ ᱠᱷᱟᱱ ᱫᱚ ᱟᱭᱳ ᱪᱟᱞᱟᱣ ᱠᱟᱛᱮ, ᱯᱷᱳᱱ ᱟᱫᱮᱭᱟᱞᱤᱧ, ᱟᱭᱳ ᱪᱟᱞᱟᱣ ᱠᱟᱛᱮ ᱟᱹᱜᱩ ᱠᱮᱫ ᱞᱤᱧᱟ᱾ ᱟᱭᱳ ᱟᱹᱜᱩ ᱠᱮᱫ ᱵᱮᱱᱟ? ᱦᱳᱭ᱾ ᱟᱪᱪᱷᱟ, ᱟᱪᱪᱷᱟ᱾ ᱟᱨ ᱤᱱᱟᱹ ᱯᱚᱨᱮ ᱫᱚ ᱧᱮᱞ ᱦᱚᱸ ᱵᱟᱠᱚ ᱦᱮᱡ ᱞᱮᱱᱟ, ᱜᱤᱫᱽᱨᱟᱹ ᱟᱞᱮᱭᱤᱡ ᱚᱠᱟ ᱞᱮᱠᱟ ᱢᱮᱱᱟᱭᱟ, ᱪᱮ ᱦᱤᱨᱤ ᱵᱟᱲᱟ ᱤᱫᱤᱭᱟᱞᱮ, ᱚᱱᱠᱟ ᱦᱚᱸ ᱵᱟᱠᱚ ᱦᱮᱡ ᱟᱠᱟᱱᱟ᱾ ᱟᱪᱪᱷᱟ, ᱟᱪᱪᱷᱟ᱾ ᱛᱚ ᱠᱟᱛᱷᱟ ᱱᱚᱰᱮ ᱠᱟᱱᱟ, ᱡᱟᱦᱟᱸ ᱫᱚ ᱟᱹᱰᱤ ᱩᱛᱟᱹᱨ ᱠᱩᱠᱞᱤ ᱥᱟᱢᱟᱝᱚᱜ ᱠᱟᱱᱟ, ᱢᱤᱫ ᱢᱤᱫ ᱛᱮ ᱠᱷᱟᱴᱚ ᱠᱷᱟᱴᱚ ᱛᱮᱵᱚᱱ ᱠᱩᱞᱤ ᱤᱫᱤᱭᱮᱭᱟ᱾ ᱟᱪᱪᱷᱟ ᱫᱤᱫᱤ, ᱱᱚᱰᱮ ᱡᱟᱦᱟᱸᱢ ᱞᱟᱹᱭ ᱠᱮᱜᱼᱟ ᱡᱮ ᱵᱟᱢ ᱛᱟᱦᱮᱸ ᱞᱮᱱᱟ, ᱡᱟᱦᱟᱸ ᱨᱮᱱᱟᱜ ᱠᱟᱨᱚᱱ ᱫᱚ ᱵᱟᱠᱚ ᱵᱮᱥᱟᱫ ᱢᱮᱭᱟ, ᱟᱫᱚ ᱪᱮᱫᱟᱜ ᱵᱟᱠᱚ ᱵᱮᱥᱟᱫ ᱢᱮᱭᱟ? ᱪᱮᱫ ᱟᱢᱟᱜ ᱵᱷᱩᱞ ᱛᱟᱦᱮᱸ ᱠᱟᱱ ᱛᱟᱢᱟ? ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ, ᱵᱟᱠᱚ ᱵᱮᱥᱟᱜ ᱞᱤᱧᱟ ᱟᱨ ᱡᱚᱢ ᱠᱚᱦᱚᱸ ᱵᱟᱠᱚ ᱮᱢᱟᱜ ᱞᱤᱧᱟ᱾ ᱟᱫᱚ ᱮᱱᱠᱷᱟᱱ ᱫᱚ ᱨᱮᱸᱜᱮᱡ ᱛᱮᱫᱚ ᱛᱤᱱᱟᱹᱜ ᱫᱤᱱ ᱞᱤᱧ ᱛᱟᱦᱮᱱᱟ? ᱟᱪᱪᱷᱟ, ᱟᱪᱪᱷᱟ, ᱟᱪᱪᱷᱟ᱾ ᱟᱫᱚ ᱡᱚᱠᱷᱚᱱ ᱟᱵᱮᱱ ᱡᱚᱢ ᱵᱟᱠᱚ ᱮᱢᱟᱵᱮᱱ ᱠᱟᱱᱟ, ᱚᱠᱚᱭᱮ ᱢᱟᱱᱟᱭᱮᱫ ᱵᱮᱱᱟ, ᱟᱞᱚᱢ ᱞᱩᱭᱟ ᱥᱮ ᱫᱟᱠᱟ ᱴᱩᱠᱩᱡ ᱨᱮᱱᱟᱜ ᱚᱫᱷᱤᱠᱟᱨ ᱵᱟᱹᱱᱩᱜ ᱛᱟᱢᱟ, ᱵᱟᱠᱚ ᱞᱩ ᱦᱚᱪᱚᱣᱟᱵᱮᱱ ᱠᱟᱱᱟ, ᱥᱮ ᱪᱮᱫ ᱞᱮᱠᱟ ᱠᱟᱛᱮᱫ ᱠᱚ ᱢᱟᱱᱟ ᱠᱮᱫ ᱵᱮᱱᱟ? ᱚᱱᱟ ᱢᱟ ᱞᱩ ᱢᱮᱱ ᱠᱮᱫ ᱠᱷᱟᱱ ᱫᱚ ᱚᱱᱠᱟ ᱩᱱ ᱡᱚᱦᱚᱜ ᱢᱟ ᱧᱩᱛᱟᱹᱧ ᱮᱨᱟ ᱦᱚᱲᱮ ᱛᱟᱦᱮᱸ ᱠᱟᱱᱟ᱾ ᱩᱱᱠᱩ ᱠᱚ ᱛᱟᱦᱮᱸ ᱠᱟᱱᱟ, ᱛᱟᱨᱯᱚᱨᱮ ᱞᱩ ᱢᱟ ᱩᱱᱤᱜᱮ ᱪᱚᱸᱫᱟ ᱵᱟᱥᱟᱝ ᱛᱟᱦᱮᱸᱫ ᱛᱟᱞᱮ᱾ ᱮᱱᱠᱷᱟᱱ ᱞᱩ ᱠᱚᱫᱚ ᱚᱱᱠᱟ ᱠᱚ ᱞᱩ ᱦᱚᱪᱚᱣᱟᱞᱤᱧ ᱜᱮ ᱛᱟᱦᱮᱸᱫ᱾ ᱛᱟᱨᱯᱚᱨᱮ ᱥᱟᱨᱟ ᱞᱮᱛᱟᱲ ᱠᱚ ᱮᱜᱮᱨ ᱞᱤᱧᱟ ᱡᱚᱢᱟᱜ ᱦᱚᱸ᱾ ᱮᱱᱠᱷᱟᱱ ᱫᱚ ᱪᱮᱫ ᱞᱮᱠᱟᱢ ᱡᱚᱢᱟ ᱮᱜᱮᱨ ᱢᱮᱠᱷᱟᱱ ᱫᱚ? ᱴᱷᱤᱠ, ᱴᱷᱤᱠ᱾ ᱟᱪᱪᱷᱟ, ᱟᱫᱚ ᱡᱟᱦᱟᱸᱭ ᱟᱡᱷᱱᱟᱨ ᱢᱮᱱᱟᱭᱟ, ᱟᱫᱚ ᱩᱱᱤᱭᱟᱜ ᱧᱩᱛᱩᱢ ᱫᱚ ᱡᱟᱦᱟᱸᱭ ᱥᱚᱫᱚᱨ ᱟᱠᱟᱱ ᱟᱥᱟ ᱢᱩᱨᱢᱩ, ᱱᱩᱭ ᱜᱮ? ᱦᱳᱭ, ᱩᱱᱤᱜᱮ᱾ ᱦᱳᱭ, ᱟᱫᱚ ᱚᱱᱟᱜᱮ ᱮᱱᱦᱤᱞᱳᱜ ᱦᱟᱸᱜ ᱥᱟᱶᱛᱟ ᱮᱵᱷᱮᱱ ᱦᱚᱸᱭ ᱪᱟᱞᱟᱣ ᱞᱮᱱᱟ ᱟᱨ ᱟᱥᱟ ᱢᱩᱨᱢᱩᱣᱟᱜ ᱥᱴᱮᱴᱢᱮᱱᱴ ᱦᱚᱸᱭ ᱦᱟᱛᱟᱣ ᱟᱠᱟᱫᱼᱟ᱾ ᱟᱫᱚ ᱟᱥᱟ ᱢᱩᱨᱢᱩ ᱫᱚ ᱟᱢ ᱪᱮᱫ ᱞᱮᱠᱟᱭ ᱴᱚᱨᱪᱟᱨᱮᱫ ᱢᱮ ᱛᱟᱦᱮᱱᱟ, ᱪᱮᱫ ᱠᱚᱭ ᱢᱮᱛᱟᱢ ᱠᱟᱱ ᱛᱟᱦᱮᱸ ᱠᱟᱱᱟ? ᱚᱱᱠᱟ ᱢᱟ ᱟᱹᱞᱤᱧ ᱛᱟᱦᱮᱸ ᱡᱚᱦᱚᱜ ᱢᱟ ᱦᱮᱡ ᱞᱮᱱᱟ ᱠᱤᱱ ᱢᱤᱫ ᱫᱷᱟᱣ ᱟᱨ ᱠᱤᱱ ᱨᱩᱣᱟᱹᱲ ᱞᱮᱱᱟ᱾ ᱤᱱᱟᱹ ᱯᱚᱨᱮ ᱟᱹᱞᱤᱧ ᱱᱚᱰᱮ ᱦᱮᱡ ᱠᱟᱛᱮ ᱫᱚ ᱟᱹᱠᱤᱱ ᱫᱚᱠᱤᱱ ᱛᱟᱦᱮᱸ ᱠᱟᱱᱟ ᱯᱟᱞᱮᱱ ᱱᱚᱰᱮ᱾ ᱚᱱᱠᱟ ᱠᱤᱪᱷᱩ ᱫᱚ ᱟᱹᱞᱤᱧ ᱢᱟ ᱟᱨ ᱵᱟᱹᱞᱤᱧ ᱨᱩᱣᱟᱹᱲ ᱟᱠᱟᱱᱟ᱾ ᱟᱹᱞᱤᱧ ᱱᱚᱰᱮ ᱜᱮ ᱢᱮᱱᱟᱜ ᱞᱤᱧᱟ, ᱱᱚᱰᱮ ᱜᱮ ᱯᱟᱞᱮᱱ ᱢᱮᱱᱟᱜ ᱠᱚᱣᱟ᱾ ᱟᱪᱪᱷᱟ᱾ ᱦᱳᱭ, ᱟᱫᱚ ᱟᱥᱟ ᱢᱩᱨᱢᱩ ᱫᱚ ᱪᱮᱫ ᱮ ᱢᱮᱛᱟᱵᱮᱱ ᱠᱟᱱ ᱛᱟᱦᱮᱸ ᱠᱟᱱᱟ ᱡᱮ ᱡᱟᱦᱟᱸ ᱵᱟᱭ ᱠᱩᱥᱤᱭᱟᱵᱮᱱ ᱠᱟᱱ ᱛᱟᱦᱮᱸ ᱠᱟᱱᱟ ᱥᱮ ᱪᱮᱫ ᱠᱚᱭ ᱮᱜᱮᱨᱮᱫ ᱵᱮᱱ ᱛᱟᱦᱮᱸ ᱠᱟᱱᱟ, ᱪᱮᱫ ᱮ ᱢᱮᱛᱟᱵᱮᱱ ᱠᱟᱱ ᱛᱟᱦᱮᱸ? ᱧᱮᱞ ᱢᱟᱵᱚᱱ ᱪᱮᱫ ᱮ ᱢᱮᱱᱮᱜᱼᱟ᱾ ଯେତେବେଳେ ଲବ ବାହାରକୁ ପଳେଇଲା, ଆପଣଙ୍କୁ କୋଉମାନେ ହଇରାଣ କରୁଥିଲେ? ତାଙ୍କ ବାପା ମା ସମସ୍ତେ ଥିଲେ, ଭାଇ ଭଉଣୀ ସମସ୍ତେ ସେଇଠି ରହୁଥିଲେ, ଭାଇ ଭଉଣୀ ସମସ୍ତେ ସେଇଠି ରହୁଥିଲେ। ଖାଇବାକୁ ଦିଅନ୍ତିନି? ନା, ନା। ᱱᱳᱴ ᱟᱣᱩᱴ ᱯᱚᱭᱮᱱᱴ ᱞᱮᱠᱟᱛᱮ ᱟᱨ ᱢᱤᱫ ᱫᱷᱟᱣ ᱧᱮᱞ ᱡᱩᱛ ᱛᱟᱵᱚᱱ ᱯᱮ, ᱱᱤᱛᱚᱜ ᱪᱮᱫ ᱮ ᱢᱮᱱᱮᱜᱼᱟ? ᱚᱱᱠᱟ ᱠᱤᱪᱷᱩ ᱫᱚ ᱩᱱᱤ ᱫᱚ ᱵᱟᱭ ᱢᱮᱱ ᱟᱠᱟᱫ ᱞᱤᱧᱟ, ᱠᱤᱱᱛᱩ ᱟᱡ ᱟᱡ ᱵᱟᱵᱟ ᱛᱟᱠᱚ ᱠᱚ ᱛᱟᱦᱮᱸ ᱠᱟᱱᱟ, ᱩᱱᱠᱩ ᱠᱚ ᱢᱮᱛᱟᱫ ᱞᱤᱧ ᱛᱟᱦᱮᱸᱫ᱾ ᱟᱹᱞᱤᱧ ᱱᱚᱝᱠᱟ ᱟᱹᱞᱤᱧ ᱚᱸᱰᱮ ᱛᱟᱦᱮᱸ ᱡᱚᱦᱚᱜ ᱢᱟ ᱵᱟᱭ ᱦᱮᱡ ᱞᱮᱱ ᱛᱟᱦᱮᱸᱫ, ᱢᱤᱫ ᱫᱷᱟᱣ ᱦᱮᱡ ᱞᱮᱱᱟ, ᱛᱚ ᱩᱱ ᱡᱚᱦᱚᱜ ᱫᱚ ᱥᱟᱸᱜᱮ ᱥᱟᱝ ᱠᱚ ᱨᱩᱣᱟᱹᱲ ᱞᱮᱱ ᱛᱟᱦᱮᱸᱫ᱾ ᱦᱳᱭ᱾ ᱤᱱᱟᱹ ᱯᱚᱨᱮ ᱛᱟᱭᱚᱢ ᱛᱮᱠᱚ ᱦᱮᱡ ᱟᱠᱟᱱ ᱠᱷᱟᱱ ᱚᱱᱟ ᱫᱚ ᱱᱮᱛᱟᱨ ᱢᱟ ᱠᱚ ᱢᱮᱱᱮᱫᱼᱟ ᱚᱸᱰᱮ ᱜᱮ ᱢᱮᱱᱟᱜ ᱠᱚᱣᱟ, ᱮᱱᱠᱷᱟᱱ ᱫᱚ ᱟᱹᱞᱤᱧ ᱦᱚᱸ ᱵᱟᱹᱞᱤᱧ ᱧᱮᱞ ᱟᱠᱟᱫ ᱠᱚᱣᱟ ᱱᱮᱛᱟᱨ ᱫᱚ ᱢᱮᱱᱟᱜ ᱠᱚᱣᱟ ᱪᱮ ᱵᱟᱝᱟ, ᱚᱱᱟ ᱫᱚ ᱵᱟᱹᱞᱤᱧ ᱵᱟᱰᱟᱭᱟ᱾ ᱟᱵᱮᱱ ᱛᱟᱦᱮᱱ ᱚᱠᱛᱚ ᱟᱥᱟ ᱢᱩᱨᱢᱩ ᱫᱚ ᱜᱚ-ᱵᱟᱲᱟ ᱨᱮᱜᱮ ᱛᱟᱦᱮᱱ ᱠᱟᱱ ᱛᱟᱦᱮᱱᱟ ᱥᱮ ᱚᱠᱟᱨᱮ ᱛᱟᱦᱮᱱ ᱠᱟᱱ ᱛᱟᱦᱮᱸ ᱠᱟᱱᱟ? ᱵᱟᱝ, ᱢᱤᱫ ᱫᱷᱟᱣ ᱟᱹᱜᱩ ᱫᱚᱠᱚ ᱟᱹᱜᱩ ᱞᱮᱫᱮᱭᱟ, ᱱᱚᱰᱮ ᱜᱮ ᱛᱟᱦᱮᱸ ᱠᱟᱱᱟᱭ, ᱨᱩᱣᱟᱹ ᱞᱮᱱ ᱡᱚᱦᱚᱜ ᱟᱹᱜᱩ ᱞᱮᱫᱮᱭᱟ ᱠᱚ, ᱱᱚᱰᱮ ᱟᱹᱰᱤ ᱫᱤᱱᱮ ᱛᱟᱦᱮᱸ ᱠᱟᱱ ᱛᱟᱦᱮᱸᱫ᱾ ᱛᱚᱠᱷᱚᱱ ᱟᱵᱮᱱ ᱵᱮᱱ ᱛᱟᱦᱮᱸ ᱠᱟᱱᱟ? ᱦᱚᱸ, ᱟᱹᱞᱤᱧ ᱞᱤᱧ ᱛᱟᱦᱮᱸ ᱠᱟᱱᱟ᱾ ᱩᱱ ᱥᱚᱢᱚᱭ ᱵᱮᱱ ᱨᱚᱜᱚᱲ ᱡᱷᱚᱜᱚᱲᱚᱜ ᱠᱟᱱ ᱛᱟᱦᱮᱸ ᱠᱟᱱᱟ? ᱵᱟᱝᱟ, ᱚᱱᱠᱟ ᱠᱤᱪᱷᱩ ᱫᱚ ᱟᱹᱞᱤᱧ ᱫᱚ ᱵᱟᱭ ᱢᱮᱱ ᱟᱠᱟᱫ ᱞᱤᱧᱟ᱾ ଯେତେବେଳେ ଲବ ବାହାରକୁ ପଳେଇଲା, ଆପଣଙ୍କୁ କୋଉମାନେ ହଇରାଣ କରୁଥିଲେ? ତାଙ୍କ ବାପା ମା ସମସ୍ତେ ଥିଲେ, ଭାଇ ଭଉଣୀ ସମସ୍ତେ ସେଇଠି ରହୁଥିଲେ। ଖାଇବାକୁ ଦିଅନ୍ତିନି? ନା, ନା। ᱟᱪᱪᱷᱟ, ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱡᱟᱦᱟᱸ ᱫᱤᱫᱤᱭᱟᱜ ᱠᱟᱛᱷᱟ ᱪᱮᱫ ᱮ ᱞᱟᱹᱭ ᱤᱫᱤᱭᱮᱫ ᱛᱟᱵᱚᱱᱟ᱾ ᱟᱪᱪᱷᱟ, ᱱᱩᱭ ᱡᱟᱦᱟᱸᱭ ᱟᱥᱟ ᱢᱩᱨᱢᱩ, ᱫᱤᱥᱚᱢ ᱦᱚᱲ ᱟᱹᱰᱤ ᱜᱟᱱ ᱠᱚ ᱢᱮᱱᱮᱫᱼᱟ, ᱡᱮᱦᱮᱛᱩ ᱟᱡᱷᱱᱟᱨ ᱛᱮᱫ ᱠᱟᱱᱟᱭ ᱟᱨ ᱥᱳᱥᱟᱞ ᱢᱤᱰᱤᱭᱟ ᱨᱮ ᱥᱚᱫᱚᱨ ᱟᱠᱟᱱᱟ, ᱟᱵᱮᱱᱟᱜ ᱡᱟᱦᱟᱸ ᱞᱚᱵᱚ ᱛᱟᱵᱮᱱ, ᱡᱟᱦᱟᱸ ᱵᱮᱱ ᱥᱟᱺᱜᱤᱧ ᱟᱠᱟᱱ ᱫᱚ, ᱡᱟᱦᱟᱸ ᱵᱮᱱ ᱠᱷᱟᱹᱯᱟᱹᱨᱤ ᱟᱠᱟᱱᱟ ᱥᱮᱵᱮᱱ ᱚᱠᱟ ᱞᱮᱠᱟ ᱟᱠᱟᱱᱟ, ᱮᱴᱠᱮᱴᱚᱬᱮ ᱟᱠᱟᱱᱟ, ᱱᱚᱣᱟ ᱨᱮ ᱠᱤ ᱟᱥᱟ ᱢᱩᱨᱢᱩᱣᱟᱜ ᱵᱷᱩᱢᱤᱠᱟ ᱢᱮᱱᱟᱜᱼᱟ? ᱱᱩᱭ ᱦᱚᱛᱮᱡ ᱛᱮᱵᱮᱱ ᱤᱴᱟᱹᱝ ᱡᱷᱟᱲᱟᱝ ᱠᱟᱱᱟ ᱠᱤ? ᱟᱥᱟ ᱢᱩᱨᱢᱩ ᱠᱤ ᱪᱷᱟᱯᱟᱰᱟᱣ ᱟᱠᱟᱫ ᱵᱮᱱᱟ? ᱚᱱᱟ ᱫᱚ ᱟᱹᱞᱤᱧ ᱫᱚ ᱵᱟᱹᱞᱤᱧ ᱢᱮᱱ ᱫᱟᱲᱮᱭᱟᱜᱼᱟ᱾ ᱟᱠᱚᱭᱤᱡ ᱵᱚᱠᱚᱛ ᱠᱚᱲᱟ ᱢᱟ ᱛᱟᱠᱚ ᱟᱹᱞᱤᱧ ᱥᱟᱞᱟᱜ, ᱢᱟᱱᱮ, ᱜᱤᱫᱽᱨᱟᱹ ᱦᱩᱭ ᱯᱚᱨᱮ ᱢᱟ ᱨᱚᱲ ᱦᱚᱸ ᱵᱟᱭ ᱨᱚᱲ ᱞᱟᱜᱼᱟ᱾ ᱡᱟᱦᱟᱸ ᱥᱮᱫ ᱮ ᱪᱟᱞᱟᱜ ᱨᱮᱦᱚᱸ ᱟᱠᱚ ᱟᱠᱚ ᱜᱮᱠᱚ ᱜᱟᱯᱟᱞ ᱢᱟᱨᱟᱣᱟ, ᱟᱹᱞᱤᱧ ᱥᱟᱞᱟᱜ ᱨᱚᱲ ᱦᱚᱸ ᱵᱟᱝᱟ᱾ ᱡᱚᱢ ᱠᱮᱜᱼᱟ ᱪᱮ ᱵᱤᱱ ᱵᱟᱹᱵᱤᱱ ᱡᱚᱢ ᱞᱟᱜᱼᱟ, ᱚᱱᱟ ᱠᱤᱪᱷᱩ ᱦᱚᱸ ᱵᱟᱭ ᱠᱩᱞᱤ ᱞᱤᱧᱟ ᱟᱹᱞᱤᱧ ᱫᱚ᱾ ᱪᱮ ᱤᱧ ᱚᱱᱛᱮᱧ ᱪᱟᱞᱟᱜ ᱠᱟᱱᱟ, ᱪᱮ ᱱᱚᱛᱮᱧ ᱪᱟᱞᱟᱜ ᱠᱟᱱᱟ, ᱚᱱᱟ ᱦᱚᱸ ᱵᱟᱭ ᱢᱮᱱ ᱟᱠᱟᱫ ᱞᱤᱧᱟ᱾ ᱟᱪᱪᱷᱟ, ᱟᱪᱪᱷᱟ, ᱢᱟᱱᱮ ᱞᱚᱵᱚ ᱦᱟᱸᱥᱫᱟ? ᱦᱳᱭ᱾ ᱟᱪᱪᱷᱟ᱾ ᱦᱳᱭ, ᱟᱫᱚ ᱱᱚᱣᱟᱴᱟᱜ ᱠᱟᱛᱷᱟ ᱦᱟᱸᱜ ᱵᱟᱹᱭ ᱵᱟᱹᱭ ᱛᱮᱞᱤᱧ ᱨᱟᱹᱯᱩᱫ ᱤᱫᱤᱭᱟ, ᱢᱤᱫᱴᱮᱡ ᱢᱤᱫᱴᱮᱡ ᱮᱸᱰᱮᱠᱷᱟᱱ ᱫᱤᱥᱚᱢ ᱦᱚᱲ ᱠᱚ ᱵᱩᱡᱟ᱾ ᱪᱷᱟᱯᱟᱰᱟᱜ ᱨᱮᱱᱟᱜ ᱡᱟᱦᱟᱸ ᱜᱷᱚᱴᱚᱱᱟ ᱨᱮ ᱟᱥᱟ ᱢᱩᱨᱢᱩ ᱠᱤ ᱟᱵᱮᱱᱮ ᱪᱷᱟᱯᱟᱰᱟᱣ ᱟᱠᱟᱫ ᱵᱮᱱᱟ ᱢᱮᱱᱛᱮ ᱟᱵᱮᱱ ᱵᱮᱱ ᱢᱮᱱᱟ? ᱩᱱᱤ ᱜᱮ ᱵᱟᱹᱲᱤᱡ ᱟᱠᱟᱫ ᱵᱮᱱᱟ? ᱚᱱᱠᱟ ᱢᱟ ᱵᱟᱹᱞᱤᱧ ᱵᱟᱰᱟᱭᱟ, ᱠᱤᱱᱛᱩ ᱨᱚᱯᱚᱲ ᱫᱚᱠᱚ ᱨᱚᱯᱚᱲ ᱵᱟᱲᱟᱜ ᱛᱟᱦᱮᱸᱫ ᱜᱮ᱾ ᱵᱟᱝ, ᱟᱵᱮᱱ ᱱᱤᱡᱮᱨ ᱢᱚᱫᱽᱫᱷᱮ ᱞᱚᱵᱚᱭ ᱢᱟᱱᱟᱭ ᱠᱟᱱᱟ, ᱧᱮᱞᱮ ᱠᱟᱱᱟ ᱵᱮᱱ, ᱥᱮ ᱟᱵᱮᱱ ᱦᱚᱸᱭ ᱢᱟᱱᱟᱭᱮᱫ ᱵᱮᱱᱟ, ᱱᱚᱝᱠᱟ ᱦᱩᱭ ᱠᱟᱱᱟ? ᱚᱱᱟ ᱫᱚ ᱟᱠᱚ ᱠᱚ ᱨᱚᱯᱚᱲᱟ, ᱟᱹᱞᱤᱧ ᱢᱟ ᱚᱱᱠᱟ ᱢᱟ ᱚᱸᱰᱮ ᱵᱟᱹᱞᱤᱧ ᱪᱟᱞᱟᱜᱼᱟ ᱡᱮ ᱟᱠᱚ ᱪᱮᱫ ᱠᱚ ᱨᱚᱯᱚᱲ ᱠᱟᱱᱟ ᱪᱮᱫ ᱵᱟᱝᱟ᱾ ᱚᱱᱟ ᱫᱚ ᱟᱠᱚ ᱢᱟ ᱢᱤᱫ ᱥᱮᱫ ᱨᱮ ᱫᱩᱲᱩᱵ ᱠᱟᱛᱮ ᱠᱚ ᱨᱚᱯᱚᱲᱟ ᱥᱮ, ᱚᱱᱟ ᱫᱚ ᱵᱟᱹᱞᱤᱧ ᱟᱸᱡᱚᱢ ᱟᱠᱟᱫᱼᱟ᱾ ᱢᱟᱱᱮ ᱥᱚᱨᱟᱥᱚᱨᱤ ᱫᱚ ᱟᱵᱮᱱ ᱫᱚ ᱵᱟᱭ ᱢᱮᱱ ᱟᱠᱟᱫ ᱵᱮᱱᱟ? ᱵᱟᱝ᱾ ᱟᱪᱪᱷᱟ, ᱦᱚᱸᱜᱼᱚᱭ ᱡᱮ ᱥᱳᱥᱟᱞ ᱢᱤᱰᱤᱭᱟ ᱨᱮ ᱩᱱᱟᱹᱜ ᱜᱟᱱ ᱠᱚᱱᱴᱨᱳᱵᱷᱟᱨᱥᱤ ᱜᱩᱨᱞᱟᱹᱜ ᱠᱟᱱᱟ, ᱞᱚᱵᱚ ᱫᱟᱣᱟᱜ ᱰᱤᱴᱮᱞᱥ ᱠᱚ ᱯᱟᱸᱡᱟᱭᱮᱫ ᱛᱟᱭᱟ, ᱵᱟᱹᱦᱩ ᱢᱮᱱᱟᱭ ᱛᱟᱭᱟ ᱥᱮ ᱵᱟᱹᱱᱩᱭ ᱛᱟᱭᱟ, ᱱᱚᱣᱟ ᱫᱚ ᱟᱵᱮᱱ ᱛᱮᱜᱮ ᱥᱳᱥᱟᱞ ᱢᱤᱰᱤᱭᱟ ᱨᱮᱵᱮᱱ ᱦᱮᱡ ᱮᱱᱟ ᱱᱚᱣᱟ ᱩᱯᱨᱩᱢ ᱮᱢ ᱞᱟᱹᱜᱤᱫ ᱡᱮ ᱤᱧ ᱠᱟᱹᱱᱟᱹᱧ ᱞᱚᱵᱚ ᱦᱟᱸᱥᱫᱟ ᱨᱮᱱ ᱵᱟᱹᱦᱩ, ᱦᱩᱜᱼᱩᱭ ᱯᱚᱨᱟᱭᱱᱤ ᱵᱤᱴᱤ ᱢᱮᱱᱟᱭ ᱛᱟᱹᱞᱤᱧᱟ, ᱥᱮ ᱚᱠᱚᱭ ᱠᱚ ᱢᱮᱛᱟᱜ ᱢᱮᱭᱟ ᱥᱳᱥᱟᱞ ᱢᱤᱰᱤᱭᱟ ᱨᱮ ᱦᱤᱡᱩᱜ ᱞᱟᱹᱜᱤᱫ? ᱵᱟᱝᱟ, ᱚᱱᱠᱟ ᱠᱤᱪᱷᱩ ᱫᱚ ᱟᱹᱞᱤᱧ ᱛᱮᱫᱚ ᱵᱟᱹᱞᱤᱧ ᱦᱮᱡ ᱟᱠᱟᱱᱟ, ᱢᱟᱱᱮ ᱢᱤᱰᱤᱭᱟ ᱵᱟᱞᱟ ᱠᱚ ᱱᱚᱰᱮ ᱠᱚ ᱦᱮᱡ ᱮᱱᱟ, ᱛᱟᱨᱯᱚᱨᱮ ᱠᱚ ᱠᱩᱞᱤ ᱠᱮᱫ ᱞᱤᱧᱟ᱾ ᱮᱱᱠᱷᱟᱱ ᱥᱟᱹᱨᱤ ᱠᱟᱛᱷᱟ ᱪᱮᱫᱟᱜ ᱮᱢ ᱩᱠᱩᱭᱟ, ᱦᱮᱡ ᱟᱠᱟᱱ ᱠᱷᱟᱱ ᱠᱚ, ᱮᱱᱠᱷᱟᱱ ᱫᱚᱞᱤᱧ ᱞᱟᱹᱭ ᱠᱮᱜᱼᱟ ᱟᱫᱚ᱾ ᱟᱪᱪᱷᱟ, ᱟᱪᱪᱷᱟ᱾ ᱢᱟᱱᱮ ᱢᱤᱰᱤᱭᱟ ᱵᱟᱞᱟ ᱜᱮ ᱯᱟᱸᱡᱟ ᱯᱟᱸᱡᱟ ᱛᱮ ᱛᱚᱞᱟᱥ ᱛᱚᱞᱟᱥ ᱛᱮᱠᱚ ᱦᱮᱡ ᱮᱱᱟ, ᱟᱫᱚ ᱩᱱ ᱥᱚᱢᱚᱭ ᱠᱷᱟᱡ ᱫᱚ ᱟᱵᱮᱱ ᱢᱟ ᱞᱟᱹᱭ ᱜᱮ ᱞᱟᱜᱟᱣ ᱟᱵᱮᱱᱟ᱾ ᱦᱳᱭ, ᱟᱨ ᱪᱮᱫ ᱠᱷᱟᱹᱛᱤᱨ ᱮᱲᱮ ᱠᱟᱛᱷᱟ ᱫᱚᱢ ᱞᱟᱹᱭᱟ? ᱴᱷᱤᱠ, ᱴᱷᱤᱠ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟ ᱵᱚᱱ, ᱢᱤᱰᱤᱭᱟ ᱜᱮᱠᱚ ᱯᱟᱸᱡᱟ ᱟᱠᱟᱫᱼᱟ ᱚᱱᱟ ᱨᱮᱦᱮᱫ, ᱟᱨ ᱡᱟᱦᱟᱸ ᱨᱮᱦᱮᱫ ᱠᱷᱚᱡ ᱚᱨ ᱩᱰᱩᱠ ᱟᱠᱟᱱᱟᱭ ᱱᱩᱭ ᱢᱟᱱᱫᱚ ᱦᱟᱸᱥᱫᱟ, ᱢᱮᱱᱫᱚ ᱞᱚᱵᱚ ᱦᱟᱸᱥᱫᱟ ᱨᱮᱱ ᱮᱨᱟ᱾ ᱵᱟᱠᱷᱟᱱ ᱟᱡ ᱛᱮᱫᱚ ᱵᱟᱭ ᱢᱚᱱᱮ ᱞᱮᱫᱼᱟ ᱡᱮ ᱥᱳᱥᱟᱞ ᱢᱤᱰᱤᱭᱟ ᱨᱮ ᱦᱤᱡᱩᱜᱼᱟ᱾ ᱢᱮᱱᱠᱷᱟᱱ ᱦᱚᱸᱜᱼᱚᱭ ᱡᱮ ᱞᱚᱵᱚ ᱦᱟᱸᱥᱫᱟ, ᱟᱢᱟᱜ ᱩᱱᱟᱹᱜ ᱜᱷᱚᱴᱚᱱᱟ ᱜᱷᱚᱴᱟᱜ ᱠᱟᱱᱟ, ᱟᱢ ᱪᱤᱠᱟᱹᱛᱮ ᱦᱤᱡᱩᱜ ᱵᱟᱝ ᱥᱟᱱᱟᱭᱮᱫ ᱢᱮᱭᱟ, ᱚᱫᱷᱤᱠᱟᱨ ᱵᱟᱝ ᱢᱮᱢᱮᱱ ᱥᱟᱱᱟᱭᱮᱫ ᱢᱮᱭᱟ, ᱤᱧ ᱠᱟᱹᱱᱟᱹᱧ ᱞᱚᱵᱚ ᱦᱟᱸᱥᱫᱟ ᱨᱮᱱ ᱵᱟᱹᱦᱩ, ᱜᱤᱫᱽᱨᱟᱹ ᱢᱮᱱᱟᱭ ᱛᱟᱹᱞᱤᱧᱟ ᱯᱚᱨᱟᱭᱱᱤ ᱵᱤᱴᱤ, ᱱᱚᱣᱟ ᱪᱮᱫᱟᱜ ᱵᱟᱝ ᱦᱤᱡᱩᱜ ᱥᱟᱱᱟᱭᱮᱫ ᱵᱮᱱ ᱛᱟᱦᱮᱸ ᱠᱟᱱᱟ? ᱟᱹᱞᱤᱧ ᱞᱤᱧ ᱵᱷᱟᱹᱵᱤ ᱞᱟᱜ ᱛᱟᱦᱮᱸᱧ, ᱢᱟᱱᱮ ᱡᱟᱦᱟᱸ ᱛᱤᱥᱮ ᱦᱤᱡᱩᱜ ᱜᱮᱭᱟ ᱢᱮᱱᱛᱮ, ᱤᱫᱤᱞᱤᱧ ᱜᱮᱭᱟᱭ ᱱᱟᱦᱟᱜ ᱢᱮᱱᱛᱮ᱾ ᱟᱪᱪᱷᱟ᱾ ᱚᱱᱠᱟ ᱞᱤᱧ ᱵᱷᱟᱹᱵᱤ ᱞᱟᱜ ᱛᱟᱦᱮᱸᱫ᱾ ᱟᱪᱪᱷᱟ, ᱴᱷᱤᱠ᱾ ᱛᱚ ᱡᱟᱭᱦᱳᱠ, ᱢᱟᱱᱮ ᱟᱭᱟᱜ ᱫᱚ ᱢᱚᱛ ᱵᱟᱝ ᱛᱟᱦᱮᱸ ᱠᱟᱱᱟ ᱥᱳᱥᱟᱞ ᱢᱤᱰᱤᱭᱟ ᱨᱮ ᱦᱤᱡᱩᱜᱼᱟ, ᱢᱮᱱᱠᱷᱟᱱ ᱢᱤᱰᱤᱭᱟ ᱠᱚᱠᱚ ᱚᱣᱟᱨ ᱨᱟᱠᱟᱵ ᱟᱠᱟᱫᱮᱭᱟ ᱟᱨ ᱠᱚ ᱧᱟᱢ ᱟᱠᱟᱫᱮᱭᱟ᱾ ᱛᱚ ᱠᱟᱛᱷᱟ ᱱᱤᱛᱚᱜ ᱱᱚᱣᱟ ᱠᱟᱱᱟ, ᱱᱚᱣᱟ ᱠᱚ ᱩᱱᱠᱩ ᱠᱚ ᱢᱮᱱᱮᱫᱼᱟ ᱡᱮ ᱵᱟᱝᱢᱟ ᱟᱞᱮ ᱫᱚᱞᱮ ᱨᱚᱜᱚᱲ ᱡᱷᱚᱜᱚᱲᱚᱜ ᱠᱟᱱ ᱛᱟᱦᱮᱸ ᱠᱟᱱᱟ ᱥᱩᱫᱷᱩ ᱞᱚᱵᱚ ᱦᱟᱸᱥᱫᱟ ᱨᱮᱱ ᱟᱯᱟᱛ, ᱩᱱᱤ ᱥᱟᱞᱟᱜ ᱱᱩᱭ ᱢᱟᱫᱚ ᱦᱟᱸᱥᱫᱟᱣᱟᱜ, ᱢᱮᱱᱫᱚ ᱞᱚᱵᱚ ᱦᱟᱸᱥᱫᱟ ᱨᱮᱱ ᱟᱡ ᱵᱟᱵᱟ ᱟᱨ ᱱᱩᱭ ᱡᱟᱦᱟᱸᱭ ᱠᱤᱢᱤᱱ ᱛᱮᱫ, ᱱᱩᱠᱤᱱ ᱠᱤᱱ ᱨᱚᱜᱚᱲ ᱡᱷᱚᱜᱚᱲᱚᱜ ᱠᱟᱱ ᱛᱟᱦᱮᱱᱟ, ᱱᱚᱣᱟ ᱢᱟᱫᱚ ᱦᱟᱸᱥᱫᱟᱭ ᱢᱮᱱᱮᱫᱼᱟ᱾ ᱥᱟᱹᱨᱤᱜᱮ ᱡᱟᱦᱟᱸᱭ ᱟᱵᱮᱱ ᱨᱮᱱ ᱦᱚᱧᱦᱟᱨ ᱠᱟᱱᱟᱭ, ᱱᱩᱭ ᱥᱟᱹᱨᱤᱜᱮ ᱟᱵᱮᱱ ᱡᱟᱦᱟᱱᱟᱜ ᱠᱚᱭ ᱢᱮᱛᱟᱵᱮᱱ ᱠᱟᱱ ᱛᱟᱦᱮᱱᱟ, ᱨᱚᱜᱚᱲ ᱡᱷᱚᱜᱚᱲ, ᱱᱚᱝᱠᱟᱱᱟᱜ ᱮᱜᱮᱨ ᱠᱷᱟᱹᱯᱟᱹᱨᱤ ᱛᱟᱯᱟᱢ? ᱦᱮᱸ, ᱚᱱᱠᱟ ᱫᱚ ᱢᱟᱱᱮ ᱡᱚᱛᱚᱱᱟᱜ ᱦᱤᱥᱟᱹᱵ ᱟᱠᱟᱫ ᱞᱤᱧᱟ᱾ ᱟᱨ ᱢᱮᱱ ᱦᱚᱸᱭ ᱢᱮᱱ ᱜᱮᱭᱟ, ᱩᱱᱤ ᱫᱚ ᱠᱩᱲᱤ ᱞᱮᱠᱟᱭ ᱡᱚᱛᱚᱱᱟᱜ ᱮ ᱢᱮᱱ ᱛᱟᱦᱮᱸᱫ, ᱚᱱᱟ ᱱᱚᱣᱟ ᱯᱮ ᱱᱚᱝᱠᱟ ᱠᱮᱜᱼᱟ, ᱦᱟᱱᱟ ᱯᱮ ᱦᱟᱱᱠᱟ ᱠᱮᱜᱼᱟ, ᱫᱩᱱᱤᱭᱟᱹ ᱠᱟᱛᱷᱟᱭ ᱢᱮᱛᱟᱞᱤᱧ ᱛᱟᱦᱮᱸᱫ᱾ ᱠᱤᱱᱛᱩ ᱟᱨᱦᱚᱸᱭ ᱢᱮᱛᱟᱞᱤᱧᱟ, "ᱟᱞᱚᱵᱤᱱ ᱡᱚᱢᱟ ᱱᱚᱰᱮ ᱫᱚ, ᱟᱯᱮ ᱚᱲᱟᱜ ᱠᱷᱚᱱ ᱟᱹᱜᱩ ᱠᱟᱛᱮ ᱡᱚᱢ ᱵᱤᱱ", ᱚᱱᱠᱟ ᱠᱚᱭ ᱢᱮᱱ ᱟᱠᱟᱫ ᱞᱤᱧᱟ᱾ ᱟᱪᱪᱷᱟ, ᱟᱪᱪᱷᱟ᱾ ᱟᱫᱚ ᱱᱩᱭ ᱫᱚ ᱟᱹᱛᱷᱟᱹᱣᱲᱤ ᱜᱮ ᱱᱚᱝᱠᱟ ᱢᱮᱢᱮᱱᱮ ᱫᱷᱩᱨᱟᱹᱜᱼᱟ, ᱥᱮ ᱡᱟᱦᱟᱱᱟᱜ ᱵᱮᱱ ᱵᱷᱩᱞ ᱞᱮᱫ ᱛᱮ ᱚᱱᱠᱟᱭ ᱢᱮᱛᱟ ᱵᱮᱱᱟ? ᱟᱹᱞᱤᱧ ᱛᱮᱢᱟ ᱚᱱᱠᱟ ᱢᱟ ᱵᱟᱹᱞᱤᱧ ᱵᱷᱩᱞ ᱟᱠᱟᱫ ᱞᱮᱠᱟᱞᱤᱧ ᱵᱩᱡᱷᱟᱹᱣᱮᱫᱼᱟ᱾ ᱟᱫᱚ ᱡᱩᱫᱤ ᱟᱠᱚ ᱚᱱᱟ ᱵᱷᱩᱞ ᱠᱚ ᱢᱮᱱᱠᱷᱟᱱ ᱫᱚ ᱵᱷᱩᱞ ᱜᱮ ᱟᱫᱚ᱾ ᱟᱪᱪᱷᱟ, ᱦᱳᱭ᱾ ᱛᱚ ᱥᱟᱱᱟᱢ ᱫᱤᱥᱚᱢ ᱦᱚᱲ ᱟᱸᱡᱚᱢᱮᱜᱼᱟ ᱵᱚᱱ, ᱫᱤᱫᱤ ᱟᱡ ᱞᱮᱠᱟ ᱛᱮᱫᱚ ᱵᱷᱩᱞ ᱵᱟᱭ ᱢᱚᱱᱮ ᱠᱟᱜᱼᱟ, ᱢᱮᱱᱠᱷᱟᱱ ᱞᱚᱵᱚ ᱦᱟᱸᱥᱫᱟ ᱨᱮᱱ ᱡᱟᱦᱟᱸᱭ ᱵᱚᱭᱦᱟ ᱠᱟᱱᱟᱭ ᱟᱥᱟ ᱢᱩᱨᱢᱩ, ᱱᱩᱭ ᱦᱚᱸᱭ ᱢᱮᱱ ᱟᱠᱟᱜᱼᱟ ᱡᱮ ᱵᱟᱵᱟ ᱜᱮ ᱡᱟᱦᱟᱸ ᱞᱮᱠᱟᱭ ᱢᱮᱱ ᱵᱟᱲᱟᱣᱟᱭᱟ, ᱟᱨ ᱱᱩᱭ ᱦᱚᱸᱭ ᱢᱮᱱᱟ ᱤᱧᱮ ᱢᱤᱛᱟᱹᱧ ᱠᱟᱱ ᱛᱟᱦᱮᱸ ᱠᱟᱱᱟ ᱚᱱᱠᱟ ᱤᱫᱤ ᱠᱟᱛᱮᱫ᱾ ᱢᱮᱱᱠᱷᱟᱱ ᱡᱟᱦᱟᱸᱭ ᱞᱚᱵᱚ ᱦᱟᱸᱥᱫᱟ ᱨᱮᱱ ᱟᱡ ᱵᱟᱵᱟ, ᱱᱩᱭ ᱢᱤᱫᱴᱮᱱ ᱟᱹᱰᱤ ᱢᱟᱨᱟᱝ ᱠᱟᱛᱷᱟᱭ ᱞᱟᱹᱭ ᱟᱠᱟᱜᱼᱟ᱾ ᱢᱟᱱᱫᱚ ᱫᱤᱫᱤ ᱱᱩᱭ ᱠᱩᱞᱤᱭᱮ ᱜᱮ ᱞᱟᱜᱟᱜ ᱠᱟᱱᱟ, ᱡᱟᱦᱟᱸ ᱞᱚᱵᱚ ᱦᱟᱸᱥᱫᱟ ᱟᱡ ᱵᱟᱵᱟ ᱡᱟᱦᱟᱸ ᱮᱞᱤᱜᱮᱥᱚᱱᱮ ᱞᱟᱜᱟᱣ ᱟᱠᱟᱜᱼᱟ ᱡᱮ ᱵᱟᱝᱢᱟ ᱱᱩᱭ ᱢᱟᱱᱫᱚ ᱫᱤᱫᱤ ᱫᱚ ᱡᱮᱦᱮᱛᱩ ᱵᱟᱹᱦᱩ ᱠᱩᱲᱤ ᱨᱩᱯ ᱛᱮ ᱢᱮᱱᱟᱭᱟ, ᱵᱟᱲᱟᱭᱟᱵᱚᱱ ᱡᱮ ᱵᱟᱝᱢᱟ ᱡᱟᱦᱟᱸ ᱜᱷᱟᱨᱚᱸᱡᱽ ᱨᱮ ᱢᱤᱫᱴᱮᱱ ᱵᱟᱹᱦᱩ ᱠᱩᱲᱤ ᱠᱤᱢᱤᱱ ᱨᱩᱯ ᱛᱮ ᱵᱚᱞᱚ ᱞᱮᱱᱠᱷᱟᱱ ᱚᱱᱟ ᱫᱚ ᱡᱷᱟᱞᱠᱟᱜᱼᱟ, ᱢᱟᱨᱥᱟᱞᱚᱜᱼᱟ, ᱚᱱᱟ ᱜᱷᱟᱨᱚᱸᱡᱽ ᱫᱚ ᱟᱨᱚ ᱱᱟᱯᱟᱭ ᱛᱮ ᱛᱚᱞᱚᱜᱼᱟ, ᱥᱟᱹᱜᱟᱹᱭ ᱥᱚᱢᱯᱚᱨᱠᱚ ᱛᱮ ᱛᱚᱞᱚᱜᱼᱟ᱾ ᱢᱮᱱᱠᱷᱟᱱ ᱱᱚᱰᱮ ᱦᱟᱸᱜ ᱩᱱᱤ ᱡᱟᱦᱟᱸ ᱮᱞᱤᱜᱮᱥᱚᱱ ᱞᱟᱜᱟᱣ ᱟᱠᱟᱜᱼᱟ ᱡᱮ ᱵᱟᱝᱢᱟ ᱮᱴᱟᱜ ᱦᱚᱲ ᱥᱟᱞᱟᱜ ᱥᱟᱹᱜᱟᱹᱭ ᱨᱮ ᱛᱟᱦᱮᱸ ᱠᱟᱱᱟ, ᱟᱸᱡᱚᱢ ᱞᱤᱫᱟᱹᱧ ᱨᱚᱲ ᱠᱚᱨᱮ, ᱢᱮᱱ ᱦᱚᱧ ᱢᱮᱢᱮᱱ ᱠᱟᱱᱟ ᱡᱮ ᱵᱟᱝᱢᱟ ᱠᱟᱢᱟᱨ ᱠᱚᱲᱟ ᱥᱟᱞᱟᱜ, ᱱᱚᱝᱠᱟᱱᱟᱜ ᱮᱞᱤᱜᱮᱥᱚᱱ ᱮ ᱞᱟᱜᱟᱣᱮᱜᱼᱟ ᱟᱡ ᱵᱟᱵᱟ᱾ ᱟᱨ ᱚᱱᱟ ᱠᱷᱟᱹᱛᱤᱨ ᱜᱮ ᱟᱡ ᱱᱚᱣᱟ ᱵᱟᱭ ᱥᱟᱦᱟᱣ ᱫᱟᱲᱮ ᱟᱠᱟᱜᱼᱟ, ᱵᱟᱝᱢᱟ ᱠᱚᱪᱟ ᱫᱟᱱᱟᱝ ᱠᱚᱨᱮ ᱯᱷᱳᱱ ᱛᱮᱦᱚᱸᱭ ᱟᱸᱡᱚᱢ ᱟᱠᱟᱫᱮᱭᱟ᱾ ᱱᱚᱣᱟ ᱛᱤᱱᱟᱹᱜ ᱜᱟᱱ ᱥᱟᱹᱨᱤᱭᱟ? ᱚᱱᱠᱟ ᱢᱟ ᱵᱟᱹᱞᱤᱧ ᱨᱚᱯᱚᱲ ᱟᱠᱟᱱᱟ᱾ ᱟᱪᱪᱷᱟ᱾ ᱠᱤᱱᱛᱩ ᱟᱠᱚ ᱡᱩᱫᱤ ᱠᱚ ᱟᱸᱡᱚᱢ ᱟᱠᱟᱫᱼᱟ, ᱚᱱᱟ ᱢᱟ ᱟᱞᱮ ᱦᱚᱸᱞᱮ ᱦᱚᱦᱚ ᱟᱠᱚ ᱠᱟᱱᱟ, ᱡᱩᱫᱤ ᱯᱮ ᱟᱸᱡᱚᱢ ᱟᱠᱟᱫᱼᱟ, ᱧᱮᱞ ᱟᱠᱟᱫᱮᱭᱟ ᱯᱮ, ᱮᱱᱠᱷᱟᱱ ᱫᱚ ᱦᱤᱡᱩᱜ ᱯᱮ, ᱱᱚᱰᱮ ᱵᱚᱱ ᱠᱟᱛᱷᱟ ᱵᱚᱱ ᱥᱟᱞᱟ ᱜᱚᱴᱟᱭᱟ ᱢᱮᱱᱛᱮ᱾ ᱴᱷᱤᱠ᱾ ᱚᱱᱟ ᱢᱟ ᱟᱞᱮ ᱦᱚᱸᱞᱮ ᱦᱚᱦᱚ ᱟᱠᱟᱫ ᱠᱚᱣᱟ, ᱵᱟᱠᱚ ᱦᱤᱡᱩᱜ ᱠᱟᱱᱟ᱾ ᱴᱷᱤᱠ᱾ ᱛᱚ ᱥᱟᱱᱟᱢ ᱫᱤᱥᱚᱢ ᱦᱚᱲ, ᱡᱟᱦᱟᱸ ᱟᱠᱚᱣᱟᱜ ᱠᱚᱱᱴᱨᱳᱵᱷᱟᱨᱥᱤ ᱠᱟᱱ ᱛᱟᱠᱚᱣᱟ, ᱡᱟᱦᱟᱸ ᱤᱫᱤ ᱠᱟᱛᱮᱫ ᱱᱩᱭᱮ ᱮᱜᱮᱨᱮ ᱠᱟᱱ ᱛᱟᱦᱮᱸ ᱠᱟᱱᱟ ᱟᱡ ᱵᱟᱵᱟ, ᱱᱚᱣᱟ ᱤᱫᱤ ᱠᱟᱛᱮᱫ ᱫᱚ ᱱᱚᱰᱮ ᱦᱚᱸᱠᱚ ᱢᱮᱱ ᱟᱠᱟᱜᱼᱟ, ᱦᱚᱦᱚ ᱟᱠᱟᱫ ᱠᱚᱣᱟ ᱠᱚ, ᱠᱟᱹᱴᱤᱡ ᱵᱚᱱ ᱨᱚᱯᱚᱲᱟ᱾ ᱱᱚᱣᱟ ᱨᱮᱱᱟᱜ ᱪᱮᱫ ᱮᱵᱷᱤᱰᱮᱱᱥ ᱢᱮᱱᱟᱜᱼᱟ, ᱪᱮᱫ ᱵᱟᱹᱱᱩᱜᱼᱟ, ᱞᱚᱵᱚ ᱛᱟᱠᱚ ᱴᱷᱮᱱ ᱢᱮᱱᱟᱜᱼᱟ ᱥᱮ ᱵᱟᱹᱱᱩᱜᱼᱟ, ᱱᱚᱣᱟ ᱛᱤᱱᱟᱹᱜ ᱜᱟᱱ ᱥᱟᱹᱨᱤᱭᱟ? ᱢᱮᱱᱠᱷᱟᱱ ᱱᱩᱭ ᱢᱟᱫᱚ ᱦᱟᱸᱥᱫᱟᱭ ᱢᱮᱱᱮᱫᱼᱟ, ᱤᱧ ᱴᱷᱮᱡ ᱫᱚ ᱚᱱᱟ ᱠᱚᱫᱚ ᱵᱟᱹᱧ ᱵᱟᱲᱟᱭᱟ, ᱢᱮᱱᱠᱷᱟᱱ ᱞᱮ ᱦᱚᱦᱚ ᱟᱠᱟᱫ ᱠᱚᱣᱟ, ᱚᱱᱟ ᱤᱫᱤ ᱠᱟᱛᱮᱫ ᱦᱚᱸ ᱠᱟᱹᱴᱤᱡ ᱵᱚᱱ ᱨᱚᱯᱚᱲᱟ᱾ ᱛᱟᱦᱚᱞᱮ ᱦᱚᱸᱜᱼᱚᱭ ᱡᱟᱦᱟᱸ ᱠᱚ ᱞᱟᱹᱭ ᱵᱟᱲᱟᱭᱮᱫ ᱡᱮ ᱢᱤᱫᱴᱮᱱ ᱠᱟᱢᱟᱨ ᱥᱟᱞᱟᱜ, ᱦᱟᱱᱟ ᱥᱟᱞᱟᱜ, ᱱᱚᱣᱟ ᱥᱟᱞᱟᱜ, ᱱᱚᱣᱟ ᱫᱚ ᱠᱤ ᱡᱚᱛᱚ ᱮᱲᱮ ᱠᱟᱛᱷᱟ ᱠᱟᱱᱟ ᱥᱮ ᱥᱟᱹᱨᱤᱭᱟᱜ ᱠᱟᱱᱟ? ᱚᱱᱟ ᱫᱚ ᱟᱠᱚ ᱜᱮᱠᱚ ᱵᱟᱰᱟᱭᱟ ᱱᱟᱦᱟᱜ᱾ ᱟᱨ ᱟᱠᱚ ᱞᱮ ᱦᱚᱦᱚ ᱟᱠᱟᱫ ᱠᱚᱣᱟ, ᱚᱱᱟ ᱫᱚ ᱟᱠᱚ ᱚᱠᱚᱭ ᱠᱚ ᱧᱮᱞ ᱟᱠᱟᱫᱮᱭᱟ, ᱚᱠᱚᱭ ᱥᱟᱞᱟᱜ ᱨᱚᱯᱚᱲ ᱠᱚ ᱧᱮᱞ ᱟᱠᱟᱫᱤᱧᱟ, ᱚᱱᱟ ᱫᱚ ᱟᱠᱚ ᱠᱚ ᱞᱟᱹᱭᱟ᱾ ᱴᱷᱤᱠ, ᱴᱷᱤᱠ᱾ ᱦᱳᱭ, ᱚᱱᱟ ᱫᱚ ᱞᱚᱵᱚ ᱛᱟᱠᱚ ᱨᱮᱱ ᱡᱟᱦᱟᱸᱭ ᱯᱷᱮᱢᱮᱞᱤ, ᱩᱱᱠᱩ ᱠᱚ ᱞᱟᱹᱭᱟ᱾ ᱛᱟᱯᱚᱨᱮ ᱠᱟᱛᱷᱟ ᱱᱚᱣᱟ ᱠᱟᱱᱟ, ᱦᱚᱸᱜᱼᱚᱭ ᱡᱮ ᱟᱢ ᱩᱱᱠᱩ ᱴᱷᱮᱡ ᱮᱢ ᱛᱟᱦᱮᱸ ᱠᱟᱱᱟ, ᱡᱟᱶᱟᱭ ᱚᱲᱟᱜ ᱨᱮ ᱡᱚᱠᱷᱚᱱ ᱠᱚ ᱡᱟᱶᱟᱭ ᱠᱮᱫ ᱢᱮᱭᱟ, ᱟᱢ ᱡᱚᱠᱷᱚᱱ ᱢᱟᱹᱡᱷᱤ ᱠᱚᱣᱟᱜ ᱮᱯᱮᱢ ᱪᱟᱯᱟᱞ ᱛᱟᱞᱟᱛᱮ ᱟᱢ ᱚᱸᱰᱮᱢ ᱪᱟᱞᱟᱣ ᱮᱱᱟ, ᱟᱫᱚ ᱚᱸᱰᱮ ᱛᱤᱱ ᱫᱤᱱᱮᱢ ᱥᱚᱝᱥᱟᱨ ᱞᱮᱫᱼᱟ? ᱛᱤᱱ ᱫᱤᱱ ᱩᱱᱠᱩᱣᱟᱜ ᱜᱷᱟᱨᱚᱸᱡᱽ ᱨᱮᱢ ᱛᱟᱦᱮᱸ ᱠᱟᱱᱟ? ᱚᱱᱠᱟ 3 ᱵᱚᱨᱥᱚ ᱜᱟᱱᱤᱧ ᱛᱟᱦᱮᱸ ᱠᱟᱱᱟ᱾ 3 ᱵᱚᱨᱥᱚ ᱵᱷᱤᱛᱨᱤ ᱨᱮ ᱢᱟᱹᱭ ᱜᱤᱫᱽᱨᱟᱹ ᱢᱤᱫᱴᱟᱝ ᱮ ᱦᱩᱭ ᱟᱠᱟᱱᱟ᱾ 3 ᱵᱚᱨᱥᱚ? ᱦᱳᱭ᱾ ᱟᱪᱪᱷᱟ, ᱱᱚᱝᱠᱟ ᱵᱷᱤᱰᱤᱭᱳ ᱠᱚᱨᱮ ᱧᱮᱞᱚᱜ ᱠᱟᱱᱟ ᱡᱮ ᱵᱟᱝᱢᱟ 6 ᱢᱟᱥ ᱦᱚᱸᱠᱚ ᱞᱟᱹᱭᱮᱫᱼᱟ, 6 ᱢᱟᱥᱮᱢ ᱛᱟᱦᱮᱸ ᱠᱟᱱᱟ᱾ ᱟᱫᱚ ᱱᱟᱦᱟᱜ ᱠᱩᱲᱤ ᱜᱤᱫᱽᱨᱟᱹ ᱵᱤᱱ ᱮᱢ ᱠᱮᱫᱮᱭᱟ, ᱤᱱᱟᱹ ᱯᱚᱨᱮ ᱛᱤᱱᱟᱹᱜ ᱥᱮᱨᱢᱟ ᱛᱟᱦᱮᱸ ᱞᱮᱱᱟ ᱡᱟᱶᱟᱭ ᱚᱲᱟᱜ ᱨᱮ? ᱡᱟᱶᱟᱭ ᱚᱲᱟᱜ ᱨᱮ ᱱᱩᱭ ᱫᱚ ᱛᱤᱱᱟᱹᱜ ᱛᱟᱦᱮᱸ ᱠᱟᱱᱟ? 6 ᱢᱟᱥ᱾ 6 ᱢᱟᱥ ᱜᱮᱠᱤᱱ ᱛᱟᱦᱮᱸ ᱠᱟᱱᱟ᱾ ᱟᱪᱪᱷᱟ, ᱟᱹᱠᱤᱱ ᱵᱟᱯᱞᱟ ᱛᱟᱭᱚᱢ ᱪᱮ ᱟᱹᱵᱤᱱ ᱦᱚᱯᱚᱱ ᱮᱨᱟ ᱮᱢ ᱛᱟᱭᱚᱢ ᱛᱤᱱᱟᱹᱜ ᱫᱤᱱ ᱢᱤᱫ ᱨᱮᱠᱤᱱ ᱱᱟᱯᱟᱭ ᱛᱮᱠᱤᱱ ᱛᱟᱦᱮᱸ ᱠᱟᱱᱟ? ᱟᱹᱠᱤᱱᱟᱜ ᱥᱚᱝᱥᱟᱨ ᱛᱤᱱᱟᱹᱜ ᱫᱤᱱ ᱪᱟᱹᱞᱩ ᱞᱮᱱ ᱛᱟᱦᱮᱸᱫ? ᱢᱟᱱᱮ ᱠᱚᱢ ᱫᱤᱱ ᱜᱮ ᱪᱟᱹᱞᱩ ᱞᱮᱱᱟ᱾ ᱚᱱᱠᱟᱛᱮ ᱢᱤᱫ ᱥᱮᱨᱢᱟ ᱪᱮ ᱵᱟᱨ ᱥᱮᱨᱢᱟ? ᱢᱤᱫ ᱥᱮᱨᱢᱟ ᱵᱟᱨ ᱥᱮᱨᱢᱟ ᱦᱚᱸ ᱵᱟᱭ ᱦᱩᱭ ᱞᱮᱱᱟ ᱯᱟᱞᱮᱱ᱾ 6 ᱢᱟᱥ ᱜᱟᱱ? ᱦᱚᱸ, 6 ᱢᱟᱥ ᱜᱟᱱ᱾ ᱵᱟᱝ ᱜᱮ, 3 ᱵᱚᱨᱥᱚᱧ ᱛᱟᱦᱮᱸ ᱠᱟᱱᱟ᱾ 3 ᱵᱚᱨᱥᱚᱢ ᱛᱟᱦᱮᱸ ᱠᱟᱱᱟ? ᱦᱮᱸ᱾ ᱟᱪᱪᱷᱟ᱾ ᱦᱳᱭ, ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱡᱟᱦᱟᱸ ᱞᱮᱠᱟ ᱮ ᱢᱮᱱᱟ 3 ᱵᱚᱨᱥᱚᱧ ᱛᱟᱦᱮᱸ ᱠᱟᱱᱟ, ᱟᱨ ᱡᱟᱦᱟᱸ ᱵᱤᱥᱚᱭ ᱠᱚ ᱢᱮᱱᱟ ᱡᱮ ᱵᱟᱝᱢᱟ 6 ᱢᱟᱥ ᱜᱟᱱᱮ ᱛᱟᱦᱮᱸ ᱠᱟᱱᱟ ᱟᱨᱚ ᱱᱚᱰᱮ ᱠᱚ ᱟᱹᱜᱩ ᱞᱮᱫᱮᱭᱟ᱾ ᱛᱚ ᱫᱤᱫᱤ ᱦᱟᱸᱜ ᱱᱚᱰᱮ ᱤᱧ ᱠᱩᱞᱤᱭᱮᱫ ᱢᱮᱭᱟ, ᱟᱠᱚ ᱠᱚ ᱢᱮᱱᱮᱫᱼᱟ ᱡᱮ ᱵᱟᱝᱢᱟ ᱟᱢ ᱡᱟᱦᱟᱸᱢ ᱨᱚᱜᱚᱲ ᱡᱷᱚᱜᱚᱲᱚᱜ ᱠᱟᱱ ᱛᱟᱦᱮᱸ ᱠᱟᱱᱟ, ᱡᱟᱦᱟᱸᱢ ᱠᱷᱟᱹᱯᱟᱹᱨᱤ ᱛᱟᱯᱟᱢᱚᱜ ᱠᱟᱱ ᱛᱟᱦᱮᱸ ᱠᱟᱱᱟ, ᱱᱚᱣᱟ ᱤᱫᱤ ᱠᱟᱛᱮᱫ ᱵᱟᱹᱭ ᱵᱟᱹᱭ ᱛᱮ ᱟᱢ ᱜᱚᱜᱚ ᱛᱟᱹᱠᱤᱱ ᱴᱷᱮᱱ ᱯᱷᱳᱱᱮᱫ ᱛᱟᱦᱮᱸ ᱠᱟᱱᱟ ᱟᱨ ᱠᱤᱱ ᱟᱹᱜᱩᱭᱮᱫ ᱢᱮ ᱛᱟᱦᱮᱸ ᱠᱟᱱᱟ, ᱢᱮᱱᱠᱷᱟᱱ ᱢᱟᱹᱡᱷᱤ ᱴᱷᱮᱡ ᱫᱚ ᱱᱚᱣᱟ ᱠᱚ ᱤᱫᱤ ᱠᱟᱛᱮᱫ ᱠᱳᱱᱳ ᱵᱟᱢ ᱞᱟᱹᱭ ᱟᱠᱟᱜᱼᱟ᱾ ᱟᱢᱮᱢ ᱞᱟᱹᱭ ᱟᱠᱟᱜᱼᱟ ᱥᱮ ᱵᱟᱝ? ᱟᱠᱚ ᱠᱚ ᱢᱮᱱᱟ, ᱡᱩᱫᱤ ᱢᱟᱹᱡᱷᱤ ᱴᱷᱮᱱᱮᱢ ᱞᱟᱹᱭᱟ, ᱚᱸᱰᱮ ᱜᱮ ᱛᱟᱦᱮᱱ ᱢᱮ, ᱩᱱᱠᱩᱭᱤᱡ ᱜᱮ ᱦᱚᱱᱠᱤᱢᱤᱱ ᱦᱩᱭᱩᱜ ᱢᱮ, ᱮᱱᱠᱷᱟᱱ ᱫᱚ ᱚᱠᱟᱨᱮᱢ ᱞᱟᱹᱭᱟ? ᱟᱪᱪᱷᱟ, ᱢᱟᱱᱮ ᱟᱢ ᱠᱚ ᱢᱮᱛᱟᱢ ᱠᱟᱱᱟ ᱡᱩᱫᱤ ᱢᱟᱹᱡᱷᱤ ᱴᱷᱮᱡ ᱮᱢ ᱞᱟᱹᱭ ᱠᱷᱟᱡ ᱫᱚ ᱩᱱᱠᱩ ᱴᱷᱮᱡ ᱜᱮ ᱛᱟᱦᱮᱱ ᱢᱮ? ᱦᱳᱭ, ᱩᱱᱠᱩ ᱚᱲᱟᱜ ᱨᱮᱜᱮ ᱛᱟᱦᱮᱱ ᱢᱮ, ᱩᱱᱠᱩᱭᱤᱡ ᱜᱮ ᱦᱚᱱᱠᱤᱢᱤᱱᱚᱜ ᱢᱮ ᱟᱨ ᱱᱚᱰᱮ ᱫᱚ ᱟᱞᱚᱢ ᱦᱤᱡᱩᱜᱼᱟ᱾ ᱚᱱᱟ ᱠᱷᱟᱹᱛᱤᱨ ᱜᱮ ᱵᱟᱢ ᱞᱟᱹᱭ ᱟᱠᱟᱜᱼᱟ? ᱚᱱᱟ ᱠᱷᱟᱹᱛᱤᱨ ᱤᱧ ᱫᱚ ᱢᱟᱹᱡᱷᱤ ᱚᱲᱟᱜ ᱦᱚᱸ ᱵᱟᱹᱧ ᱪᱟᱞᱟᱣ ᱟᱠᱟᱱᱟ, ᱪᱮ ᱞᱟᱹᱭ ᱦᱚᱸ ᱵᱟᱹᱧ ᱞᱟᱹᱭ ᱟᱠᱟᱫᱼᱟ ᱚᱸᱰᱮ ᱫᱚ᱾ ᱟᱪᱪᱷᱟ, ᱦᱳᱭ᱾ ᱛᱚ ᱱᱚᱝᱠᱟᱱᱟᱜ ᱵᱤᱥᱚᱭ ᱠᱟᱱᱟ᱾ ᱛᱚ ᱟᱵᱚᱣᱟᱜ ᱢᱟ ᱥᱮᱨᱣᱟ ᱞᱮᱠᱟᱛᱮ ᱱᱤᱭᱚᱢ ᱠᱟᱱ ᱛᱟᱵᱚᱱᱟ, ᱡᱟᱦᱟᱸ ᱛᱤᱱᱟᱹᱜ ᱠᱚ ᱴᱚᱨᱪᱟᱨ ᱠᱮᱫ ᱢᱮ, ᱡᱟᱦᱟᱸ ᱛᱤᱱᱟᱹᱜ ᱠᱚ ᱫᱟᱞ ᱠᱮᱫ ᱢᱮ, ᱢᱮᱱᱠᱷᱟᱱ ᱡᱮᱦᱮᱛᱩ ᱵᱟᱯᱞᱟ ᱵᱤᱦᱟᱹ ᱨᱮ ᱡᱟᱦᱟᱸ ᱢᱟᱹᱡᱷᱤ ᱠᱤᱱ ᱮᱯᱮᱢ ᱪᱟᱯᱟᱞ ᱞᱮᱱ ᱫᱚ, ᱡᱟᱦᱟᱸ ᱠᱤᱱ ᱥᱩᱨ ᱞᱮᱱ ᱫᱚ ᱟᱨ ᱠᱤᱱ ᱠᱟᱹᱢᱤ ᱞᱮᱫ ᱫᱚ, ᱱᱚᱣᱟ ᱤᱫᱤ ᱠᱟᱛᱮᱫ ᱢᱟᱹᱡᱷᱤ ᱟᱵᱚ ᱵᱟᱲᱟᱭ ᱱᱤᱦᱟᱹᱛᱤ ᱞᱟᱹᱠᱛᱤ ᱠᱟᱱᱟ᱾ ᱛᱟᱯᱚᱨᱮ ᱱᱤᱛᱚᱜ ᱡᱟᱦᱟᱸ ᱟᱢ ᱟᱯᱮ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱟᱢᱟᱜ ᱡᱟᱱᱟᱢ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱱᱩᱭ ᱫᱚ ᱟᱢᱟᱜ ᱫᱩᱠᱮᱢ ᱞᱟᱹᱭ ᱠᱟᱣᱫᱮᱭᱟ ᱥᱮ ᱵᱟᱝ? ᱚᱱᱠᱟ ᱫᱚ ᱵᱟᱵᱟ ᱛᱟᱹᱠᱤᱱ ᱯᱟᱞᱮᱱ ᱠᱤᱱ ᱞᱟᱹᱭ ᱟᱠᱟᱫᱮᱭᱟ ᱪᱮ ᱵᱟᱝ, ᱚᱱᱟ ᱫᱚ ᱵᱟᱹᱧ ᱵᱟᱰᱟᱭᱟ᱾ ᱚᱱᱟ ᱫᱚ ᱵᱟᱵᱟ ᱛᱟᱹᱠᱤᱱ ᱠᱩᱞᱤ ᱞᱮᱠᱤᱱ ᱠᱷᱟᱱ ᱠᱤᱱ ᱞᱟᱹᱭ ᱫᱟᱲᱮᱭᱟᱜᱼᱟ᱾ ᱟᱪᱪᱷᱟ, ᱢᱟᱱᱮ ᱟᱢ ᱞᱮᱠᱟ ᱛᱮᱫᱚ ᱦᱟᱸᱜ ᱵᱟᱢ ᱪᱟᱞᱟᱣ ᱟᱠᱟᱱᱟ ᱵᱟᱝ? ᱵᱟᱝ, ᱤᱧ ᱫᱚ ᱵᱟᱹᱧ ᱪᱟᱞᱟᱣ ᱟᱠᱟᱱᱟ, ᱵᱟᱵᱟ ᱛᱟᱹᱠᱤᱱ ᱠᱤᱱ ᱪᱟᱞᱟᱣ ᱟᱠᱟᱱ ᱠᱷᱟᱱ᱾ ᱴᱷᱤᱠ᱾ ᱛᱚ ᱟᱸᱡᱚᱢᱮᱫᱼᱟ ᱵᱚᱱ ᱥᱟᱱᱟᱢ ᱫᱤᱥᱚᱢ ᱦᱚᱲ, ᱵᱟᱵᱟ ᱛᱟᱹᱠᱤᱱ ᱥᱟᱞᱟᱜ ᱦᱚᱸ ᱱᱤᱥᱪᱚᱭ ᱵᱚᱱ ᱨᱚᱯᱚᱲᱟ ᱪᱮᱫ ᱨᱮ ᱪᱤᱠᱟᱹᱣ ᱟᱠᱟᱱᱟ᱾ ᱟᱨ ᱩᱱᱤ ᱢᱟᱹᱡᱷᱤ ᱨᱤᱯᱳᱨᱴ ᱵᱟᱭ ᱧᱟᱢ ᱟᱠᱟᱫᱼᱟ, ᱡᱟᱦᱟᱸ ᱠᱟᱨᱚᱱ ᱛᱮ ᱱᱚᱣᱟ ᱫᱚ ᱱᱩᱭ ᱜᱮ ᱵᱟᱭ ᱪᱟᱞᱟᱣ ᱟᱠᱟᱱᱟ᱾ ᱛᱚ ᱫᱚᱥᱨᱟ ᱟᱵᱚ ᱠᱟᱛᱷᱟ ᱵᱚᱱ ᱞᱟᱦᱟ ᱤᱫᱤᱭᱟ, ᱡᱟᱦᱟᱸ ᱩᱱᱠᱩ ᱠᱚᱣᱟᱜ ᱮᱞᱤᱜᱮᱥᱚᱱ ᱠᱟᱱᱟ ᱡᱮ ᱟᱹᱰᱤ ᱫᱤᱱ ᱵᱟᱫ ᱮ ᱦᱮᱡ ᱟᱠᱟᱱᱟ, ᱟᱡ ᱮ ᱛᱟᱦᱮᱸ ᱠᱟᱱᱟ ᱢᱚᱴᱟᱢᱩᱴᱤ 1 ᱵᱚᱪᱷᱚᱨ 2 ᱢᱟᱥ ᱞᱮᱠᱟ ᱥᱮ 3 ᱢᱟᱥ ᱞᱮᱠᱟ, ᱚᱱᱟ ᱯᱚᱨᱮ ᱦᱮᱡ ᱟᱠᱟᱱᱟ᱾ ᱞᱟᱹᱞᱟᱹᱭ ᱛᱮ ᱥᱟᱶᱛᱟ ᱮᱵᱷᱮᱱ ᱵᱟᱫᱽᱫᱷᱚᱜ ᱠᱟᱱᱟ, ᱠᱟᱨᱚᱱ ᱟᱵᱚ ᱫᱚᱵᱚᱱ ᱛᱚᱞᱟᱥᱮᱜᱼᱟ, ᱱᱚᱣᱟ ᱵᱟᱵᱚᱱ ᱩᱴᱠᱟᱹᱣ ᱞᱮᱠᱷᱟᱱ ᱵᱤᱪᱟᱹᱨᱟᱵᱚᱱ ᱚᱠᱟ ᱞᱮᱠᱟᱨᱮ, ᱱᱚᱣᱟ ᱵᱚᱱ ᱥᱚᱢᱟᱫᱷᱟᱱᱟ ᱚᱠᱟ ᱞᱮᱠᱟᱨᱮ? ᱫᱟᱭ ᱫᱳᱥ ᱢᱟ ᱢᱟᱹᱱᱢᱤ ᱢᱟᱹᱱᱢᱤ ᱢᱚᱫᱽᱫᱷᱮ ᱦᱩᱭᱩᱜ ᱜᱮᱭᱟ᱾ ᱟᱫᱚ ᱚᱱᱟ ᱡᱟᱦᱟᱸ ᱠᱟᱛᱷᱟ ᱩᱴᱠᱟᱹᱣ ᱛᱤᱧ ᱵᱟᱫᱽᱫᱷᱚᱜ ᱠᱟᱱᱟ, ᱡᱟᱦᱟᱸ ᱫᱚ ᱚᱸᱰᱮ ᱫᱤᱫᱤ ᱠᱚ ᱢᱮᱱᱮᱜᱼᱟ, ᱢᱮᱱ ᱫᱟᱠᱚ ᱡᱮ ᱵᱟᱝᱢᱟ ᱱᱩᱭ ᱫᱚ ᱜᱤᱫᱽᱨᱟᱹ ᱟᱛᱮᱫ, ᱡᱟᱦᱟᱸ ᱫᱚ ᱦᱚᱲᱢᱚ ᱨᱮ ᱡᱚᱠᱷᱚᱱ ᱜᱤᱫᱽᱨᱟᱹ ᱢᱮᱱᱟᱭᱟ, ᱢᱮᱱᱫᱚ ᱯᱮᱨᱮᱡ ᱦᱚᱲᱢᱚ ᱨᱮ ᱢᱮᱱᱟᱭᱟ, 4 ᱢᱟᱥ ᱜᱟᱱ ᱢᱚᱴᱟᱢᱩᱴᱤ, ᱩᱱ ᱥᱚᱢᱚᱭᱮ ᱪᱟᱞᱟᱣ ᱟᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ? ᱚᱱᱠᱟ ᱫᱚ ᱢᱟᱱᱮ ᱟᱹᱞᱤᱧ ᱱᱚᱰᱮ ᱞᱤᱧ ᱛᱟᱦᱮᱸ ᱠᱟᱱ ᱡᱚᱠᱷᱚᱱ ᱦᱮᱡ ᱞᱮᱱ ᱛᱟᱦᱮᱸᱫ ᱜᱮ᱾ ᱢᱟᱱᱮ ᱱᱚᱰᱮ ᱦᱮᱡ ᱞᱮᱱ ᱛᱟᱦᱮᱸᱫ ᱮ, ᱛᱟᱦᱮᱸ ᱞᱮᱱ ᱛᱟᱦᱮᱸᱫ ᱜᱮ ᱠᱚᱲᱟ ᱤᱡ ᱦᱚᱸ᱾ ᱛᱟᱨᱯᱚᱨᱮ ᱤᱱᱟᱹ ᱯᱚᱨᱮ ᱪᱟᱞᱟᱣᱮᱱᱟᱭ, ᱟᱨ ᱤᱧ ᱫᱚ ᱱᱚᱰᱮ ᱜᱤᱧ ᱛᱟᱦᱮᱸ ᱠᱟᱱᱟ᱾ ᱛᱟᱨᱯᱚᱨᱮ ᱚᱱᱠᱟ ᱠᱤᱪᱷᱤ ᱦᱚᱲᱢᱚ ᱨᱮ ᱢᱟᱱᱮ ᱛᱟᱦᱮᱱ ᱠᱷᱟᱱ ᱫᱚᱠᱚ ᱤᱫᱤ ᱦᱚᱴᱚ ᱠᱟᱹᱫᱤᱧ ᱜᱮᱭᱟ᱾ ᱦᱚᱲᱢᱚ ᱨᱮ ᱢᱟᱱᱮ ᱛᱟᱦᱮᱱ ᱠᱷᱟᱱ ᱫᱚᱠᱚ ᱤᱫᱤ ᱦᱚᱴᱚ ᱠᱟᱹᱫᱤᱧ ᱜᱮᱭᱟ᱾ ᱧᱮᱞ ᱢᱟᱵᱚᱱ ᱪᱮᱫ ᱮ ᱢᱮᱱᱮᱜᱼᱟ᱾ ᱱᱩᱭ ᱢᱟᱫᱚ ᱦᱟᱸᱥᱫᱟ ᱨᱮᱱ ᱫᱚ ᱟᱵᱮᱱ ᱫᱚ ᱪᱤᱞᱤ ᱠᱟᱱᱟ ᱵᱮᱱ? ᱟᱵᱮᱱ ᱛᱮ ᱞᱟᱹᱭ ᱵᱮᱱ ᱢᱚᱪᱟ ᱛᱮ᱾ ᱢᱟᱫᱚᱭᱤᱡ ᱵᱟᱵᱟ ᱠᱟᱱᱟᱞᱤᱧ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱟᱫᱟᱣ ᱴᱩᱰᱩ᱾ ᱫᱚ ᱯᱮᱨᱮᱡ ᱦᱚᱲᱢᱚ ᱟᱛᱮᱫ ᱟᱵᱮᱱ ᱵᱮᱱ ᱤᱫᱤ ᱦᱚᱴᱚ ᱠᱟᱫᱮᱭᱟ, ᱱᱚᱣᱟ ᱛᱤᱱᱟᱹᱜ ᱜᱟᱱ ᱥᱟᱹᱨᱤᱭᱟ? ᱵᱟᱝ, ᱱᱚᱣᱟ ᱫᱚ ᱠᱷᱟᱹᱞᱤ ᱜᱮ, ᱱᱚᱣᱟ ᱫᱚ ᱵᱟᱹᱞᱤᱧ ᱯᱟᱹᱛᱭᱟᱹᱣ ᱞᱮᱱᱟ᱾ ᱟᱹᱞᱤᱧ ᱢᱟ ᱯᱮᱨᱮᱡ ᱦᱚᱲᱢᱚ ᱠᱟᱛᱮ ᱵᱟᱹᱞᱤᱧ ᱤᱫᱤ ᱦᱚᱴᱚ ᱟᱠᱟᱫᱮ᱾ ᱦᱚᱲᱢᱚ ᱨᱮ ᱢᱟᱱᱮ ᱛᱟᱦᱮᱱ ᱠᱷᱟᱱ ᱫᱚᱠᱚ ᱤᱫᱤ ᱦᱚᱴᱚ ᱠᱟᱹᱫᱤᱧ ᱜᱮᱭᱟ᱾ ᱢᱟᱱᱮ ᱱᱚᱣᱟ ᱫᱚ ᱟᱵᱮᱱ ᱫᱚ ᱵᱟᱵᱮᱱ ᱵᱟᱲᱟᱭ ᱠᱟᱱ ᱛᱟᱦᱮᱸᱫ ᱡᱮ ᱯᱮᱨᱮᱡ ᱦᱚᱲᱢᱚ ᱠᱟᱛᱮ ᱢᱮᱱᱟᱭᱟ? ᱵᱟᱝ, ᱟᱹᱞᱤᱧ ᱫᱚ ᱵᱟᱹᱞᱤᱧ ᱵᱟᱲᱟᱭᱟ ᱚᱱᱟ ᱫᱚ᱾ ᱦᱚᱲᱢᱚ ᱨᱮ ᱢᱟᱱᱮ ᱛᱟᱦᱮᱱ ᱠᱷᱟᱱ ᱫᱚᱠᱚ ᱤᱫᱤ ᱦᱚᱴᱚ ᱠᱟᱹᱫᱤᱧ ᱜᱮᱭᱟ᱾ ᱦᱮᱸ, ᱛᱚ ᱫᱤᱫᱤᱭ ᱢᱮᱱᱮᱫᱼᱟ ᱡᱮ ᱵᱟᱝᱢᱟ ᱟᱡ ᱱᱚᱰᱮᱭ ᱛᱟᱦᱮᱸ ᱠᱟᱱ ᱜᱮᱭᱟᱭ, ᱢᱮᱱᱠᱷᱟᱱ ᱞᱚᱵᱚ ᱦᱟᱸᱥᱫᱟ ᱫᱚᱭ ᱦᱮᱡ ᱥᱮᱱ ᱞᱮᱱᱟ, ᱦᱤᱡᱩᱜ ᱥᱮᱱᱚᱜ ᱠᱟᱱ ᱛᱟᱦᱮᱸ ᱠᱟᱱᱟᱭ᱾ ᱦᱚᱸ, ᱦᱮᱡ ᱥᱮᱱ ᱞᱮᱱ ᱜᱮ, ᱵᱟᱵᱟ ᱦᱚᱸᱵᱤᱱ ᱠᱩᱞᱤ ᱫᱟᱲᱮᱭᱟᱭ ᱜᱮ, ᱦᱤᱡᱩᱜ ᱥᱮᱱᱚᱜ ᱠᱟᱱ ᱛᱟᱦᱮᱸᱫ ᱜᱮ᱾ ᱟᱪᱪᱷᱟ, ᱟᱪᱪᱷᱟ᱾ ᱛᱚ ᱡᱟᱭᱦᱳᱠ, ᱱᱚᱝᱠᱟᱱᱟᱜ ᱠᱟᱛᱷᱟ ᱵᱚᱱ ᱟᱸᱡᱚᱢᱮᱜᱼᱟ, ᱢᱮᱱᱠᱷᱟᱱ ᱚᱲᱟᱜ ᱨᱮᱫᱚ ᱠᱚ ᱢᱮᱱᱮᱜᱼᱟ ᱡᱮ ᱵᱟᱝᱢᱟ ᱡᱳᱜᱟᱡᱳᱜᱽ ᱵᱟᱝ ᱛᱟᱦᱮᱸ ᱠᱟᱱ ᱛᱟᱹᱠᱤᱱᱟ᱾ ᱧᱮᱞ ᱢᱟᱵᱚᱱ ᱪᱮᱫ ᱮ ᱢᱮᱱᱮᱜᱼᱟ᱾ ᱟᱪᱪᱷᱟ, ᱟᱢ ᱡᱚᱠᱷᱚᱱ ᱠᱚ ᱤᱫᱤ ᱦᱚᱴᱚ ᱠᱟᱫ ᱢᱮᱭᱟ, ᱛᱚᱠᱷᱚᱱ ᱢᱟ ᱞᱚᱵᱚ ᱦᱟᱸᱥᱫᱟ ᱵᱟᱭ ᱛᱟᱦᱮᱸ ᱠᱟᱱᱟ, ᱡᱟᱦᱟᱸ ᱫᱚ ᱟᱡ ᱠᱳᱞᱠᱟᱛᱟ ᱨᱮᱭ ᱪᱟᱞᱟᱣ ᱞᱮᱱᱟ, ᱯᱷᱟᱸᱠᱟ ᱚᱲᱟᱜ ᱨᱮᱠᱚ ᱤᱫᱤ ᱦᱚᱴᱚ ᱟᱠᱟᱫ ᱢᱮᱭᱟ, ᱱᱚᱣᱟ ᱛᱤᱱᱟᱹᱜ ᱜᱟᱱ ᱥᱟᱹᱨᱤᱭᱟ? ᱦᱚᱸ, ᱩᱱ ᱡᱚᱦᱚᱜ ᱫᱚ ᱵᱟᱭ ᱛᱟᱦᱮᱸ ᱠᱟᱱ ᱜᱮᱭᱟ᱾ ᱛᱟᱨᱯᱚᱨᱮ ᱯᱚᱨᱮᱛᱮ ᱦᱮᱡ ᱠᱟᱛᱮ ᱦᱚᱸᱭ ᱨᱚᱲ ᱠᱟᱱ ᱛᱟᱦᱮᱸᱫ ᱜᱮ, ᱛᱟᱦᱮᱸ ᱠᱟᱱ ᱛᱟᱦᱮᱸᱫ ᱜᱮ ᱚᱲᱟᱜ ᱨᱮ᱾ ᱱᱳᱴ ᱟᱣᱩᱴ ᱯᱚᱭᱮᱱᱴ ᱞᱮᱠᱟᱛᱮ ᱟᱨ ᱢᱤᱫ ᱫᱷᱟᱣ ᱧᱮᱞ ᱡᱩᱛ ᱛᱟᱵᱚᱱ ᱯᱮ, ᱱᱤᱛᱚᱜ ᱪᱮᱫ ᱮ ᱢᱮᱱᱮᱜᱼᱟ᱾ ᱟᱠᱚᱭᱤᱡ ᱵᱚᱠᱚᱛ ᱠᱚᱲᱟ ᱢᱟ ᱛᱟᱠᱚ ᱟᱹᱞᱤᱧ ᱥᱟᱞᱟᱜ, ᱢᱟᱱᱮ, ᱜᱤᱫᱽᱨᱟᱹ ᱦᱩᱭ ᱯᱚᱨᱮ ᱢᱟ ᱨᱚᱲ ᱦᱚᱸ ᱵᱟᱭ ᱨᱚᱲ ᱞᱟᱜᱼᱟ᱾ ᱡᱟᱦᱟᱸ ᱥᱮᱫ ᱮ ᱪᱟᱞᱟᱜ ᱨᱮᱦᱚᱸ ᱟᱠᱚ ᱟᱠᱚ ᱜᱮᱠᱚ ᱜᱟᱯᱟᱞ ᱢᱟᱨᱟᱜᱼᱟ, ᱟᱹᱞᱤᱧ ᱥᱟᱞᱟᱜ ᱨᱚᱲ ᱦᱚᱸ ᱵᱟᱝᱟ᱾ ᱡᱚᱢ ᱠᱮᱜᱼᱟ ᱪᱮ ᱵᱤᱱ ᱵᱟᱹᱵᱤᱱ ᱡᱚᱢ ᱞᱟᱜᱼᱟ, ᱚᱱᱟ ᱠᱤᱪᱷᱩ ᱦᱚᱸ ᱵᱟᱭ ᱠᱩᱞᱤ ᱞᱤᱧᱟ ᱟᱹᱞᱤᱧ ᱫᱚ᱾ ᱪᱮ ᱤᱧ ᱚᱱᱛᱮᱧ ᱪᱟᱞᱟᱜ ᱠᱟᱱᱟ, ᱪᱮ ᱱᱚᱛᱮᱧ ᱪᱟᱞᱟᱜ ᱠᱟᱱᱟ, ᱚᱱᱟ ᱦᱚᱸ ᱵᱟᱭ ᱢᱮᱱ ᱠᱟᱜ ᱞᱤᱧᱟ᱾ ᱟᱪᱪᱷᱟ, ᱟᱪᱪᱷᱟ, ᱢᱟᱱᱮ ᱞᱚᱵᱚ ᱦᱟᱸᱥᱫᱟ᱾ ᱦᱳᱭ᱾ ᱩᱴᱤ ᱩᱴᱤ ᱠᱟᱛᱷᱟ ᱠᱚᱵᱚᱱ ᱞᱟᱦᱟ ᱤᱫᱤᱭᱮᱫᱼᱟ ᱟᱨ ᱱᱚᱣᱟ ᱨᱮᱱᱟᱜ ᱮᱱᱥᱟᱨ ᱦᱚᱸᱭ ᱮᱢᱮᱫ ᱜᱮᱭᱟ᱾ ᱥᱟᱶᱛᱟ ᱮᱵᱷᱮᱱ ᱦᱚᱸ ᱠᱩᱠᱞᱤᱭ ᱫᱚᱦᱚ ᱟᱠᱟᱫ ᱜᱮᱭᱟ ᱡᱮ ᱜᱤᱫᱽᱨᱟᱹᱭ ᱡᱟᱱᱟᱢᱮᱱᱟ ᱚᱠᱟ ᱞᱮᱠᱟᱨᱮ? ᱥᱟᱹᱨᱤᱜᱮ ᱟᱡ ᱫᱤᱫᱤᱭ ᱵᱟᱲᱟᱭᱟ ᱥᱮ ᱵᱟᱝ, ᱚᱲᱟᱜ ᱨᱮᱱ ᱦᱚᱲ ᱠᱚ ᱵᱟᱲᱟᱭᱟ ᱥᱮ ᱵᱟᱝ, ᱯᱟᱥᱮᱫ ᱩᱠᱩ ᱫᱟᱱᱟᱝ ᱟᱹᱠᱤᱱ ᱥᱟᱢᱤ ᱥᱛᱨᱤ ᱠᱟᱱ ᱜᱮᱭᱟ ᱠᱤᱱ, ᱯᱟᱞᱮᱱ ᱠᱤᱱ ᱧᱟᱯᱟᱢ ᱟᱠᱟᱱ ᱜᱮ᱾ ᱢᱮᱱᱠᱷᱟᱱ ᱚᱱᱟ ᱠᱟᱛᱷᱟ ᱜᱮ ᱫᱤᱫᱤᱭ ᱢᱮᱱ ᱠᱮᱜᱼᱟ ᱡᱮ ᱵᱟᱝᱢᱟ ᱦᱤᱡᱩᱜ ᱠᱟᱱ ᱛᱟᱦᱮᱸ ᱠᱟᱱ ᱜᱮᱭᱟᱭ᱾ ᱟᱫᱚ ᱚᱱᱮ ᱩᱱᱤ ᱢᱟ ᱦᱟᱸᱜ ᱟᱵᱮᱱ ᱢᱟ 4 ᱢᱟᱥ ᱦᱚᱲᱢᱚ ᱨᱮ ᱛᱟᱦᱮᱸ ᱠᱟᱛᱮᱫ ᱜᱤᱫᱽᱨᱟᱹ ᱟᱛᱮᱫ ᱵᱮᱱ ᱪᱟᱞᱟᱣ ᱟᱠᱟᱱᱟ, ᱢᱮᱱᱠᱷᱟᱱ ᱩᱱᱤ ᱢᱟ ᱠᱳᱞᱠᱟᱛᱟ ᱨᱮ ᱛᱟᱦᱮᱸ ᱠᱟᱱᱟ ᱢᱮᱱᱫᱟᱭ, ᱛᱟᱦᱚᱞᱮ ᱠᱷᱟᱱ ᱫᱚ 4 ᱢᱟᱥ ᱞᱟᱦᱟ ᱦᱟᱹᱵᱤᱡ ᱮ ᱦᱤᱡᱩᱜ ᱠᱟᱱ ᱛᱟᱦᱮᱸ ᱠᱟᱱ ᱜᱮᱭᱟ ᱥᱮ ᱩᱱᱤ ᱢᱟ ᱛᱤᱥ ᱫᱤᱱ ᱠᱷᱚᱱ ᱠᱳᱞᱠᱟᱛᱟ ᱨᱮᱫᱚ ᱢᱮᱱᱟᱭᱟ? ᱢᱟᱱᱮ ᱢᱟᱲᱟᱝ ᱮ ᱦᱤᱡᱩᱜ ᱠᱟᱱ ᱛᱟᱦᱮᱸᱫ, ᱚᱱᱠᱟ ᱫᱚ ᱟᱹᱞᱤᱧ ᱱᱚᱰᱮ ᱠᱷᱚᱱ ᱪᱟᱞᱟᱣ ᱠᱟᱛᱮ ᱯᱟᱞᱮᱱ ᱮ ᱪᱟᱞᱟᱣ ᱟᱠᱟᱱᱟ, ᱚᱱᱟ ᱫᱚ ᱵᱟᱹᱞᱤᱧ ᱢᱮᱱ, ᱦᱳᱭ, ᱚᱱᱟ ᱫᱚ ᱵᱟᱹᱞᱤᱧ ᱢᱮᱱ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱛᱚ ᱥᱟᱱᱟᱢ ᱫᱤᱥᱚᱢ ᱦᱚᱲ ᱡᱟᱦᱟᱸ ᱠᱚ ᱢᱮᱱᱮᱫᱼᱟ ᱡᱮ ᱩᱱᱤ ᱫᱚ ᱵᱟᱨᱦᱮ ᱫᱤᱥᱚᱢ ᱨᱮ ᱛᱟᱦᱮᱸ ᱠᱟᱱᱟ, ᱢᱮᱱᱠᱷᱟᱱ ᱡᱟᱦᱟᱸ ᱢᱟᱫᱚ ᱫᱤᱭᱟᱜ ᱠᱟᱛᱷᱟ ᱞᱮᱠᱟᱛᱮ ᱵᱟᱝᱢᱟ ᱱᱚᱰᱮ ᱛᱟᱦᱮᱸ ᱞᱮᱱᱟᱭ, ᱛᱟᱨᱯᱚᱨᱮ ᱱᱚᱰᱮ ᱠᱷᱚᱱ ᱠᱳᱞᱠᱟᱛᱟᱭ ᱪᱟᱞᱟᱣ ᱠᱟᱱᱟ, ᱵᱟᱭ ᱞᱟᱹᱭ ᱫᱟᱲᱮᱭᱟᱜ ᱠᱟᱱᱟ᱾ ᱟᱫᱚ ᱱᱚᱣᱟ ᱫᱚ ᱥᱟᱹᱨᱤ ᱜᱮᱢ ᱢᱮᱱᱮᱫᱼᱟ ᱛᱚ? ᱵᱟᱠᱷᱟᱱ ᱟᱢ ᱦᱟᱯᱮᱱ ᱫᱤᱱ ᱦᱤᱞᱳᱜ ᱫᱤᱥᱚᱢ ᱦᱚᱲ ᱠᱚ ᱠᱩᱞᱤ ᱢᱮᱭᱟ᱾ ᱦᱚᱸ, ᱱᱚᱝᱠᱟ ᱦᱤᱡᱩᱜ ᱥᱮᱱᱚᱜ ᱠᱟᱱ ᱛᱟᱦᱮᱸᱫ ᱜᱮᱭᱟ, ᱟᱫᱚ ᱛᱟᱦᱮᱸ ᱦᱚᱸᱭ ᱛᱟᱦᱮᱱ ᱜᱮᱭᱟ, ᱢᱟᱱᱮ ᱦᱤᱡᱩᱜ ᱥᱮᱱᱚᱜ ᱟᱭ, ᱢᱟᱱᱮ ᱱᱤᱦᱟᱹᱛᱤ ᱛᱟᱦᱮᱱ ᱢᱟᱭ ᱛᱟᱦᱮᱱ ᱜᱮᱭᱟ ᱛᱚ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱡᱟᱦᱟᱸ ᱱᱩᱭᱟᱜ ᱠᱟᱛᱷᱟ ᱠᱚ ᱠᱟᱱ ᱛᱟᱭᱟ, ᱡᱟᱦᱟᱸ ᱞᱮᱠᱟᱭ ᱢᱮᱱᱮᱫᱼᱟ ᱡᱮ ᱞᱚᱵᱚ ᱦᱟᱸᱥᱫᱟ ᱫᱚᱭ ᱛᱟᱦᱮᱸ ᱠᱟᱱ ᱜᱮᱭᱟ᱾ ᱟᱨ ᱡᱟᱦᱟᱸ ᱞᱮᱠᱟ ᱵᱚᱱ ᱟᱸᱡᱚᱢ ᱠᱮᱜᱼᱟ, ᱟᱡ ᱴᱚᱨᱪᱟᱨᱮ ᱠᱟᱱ ᱛᱟᱦᱮᱸ ᱠᱟᱱᱟ ᱠᱚ ᱥᱮ ᱟᱡ ᱱᱚᱝᱠᱟ ᱥᱚᱢᱚᱥᱥᱟᱭᱮ ᱠᱟᱱ ᱛᱟᱦᱮᱸ ᱠᱟᱱᱟ ᱠᱚ᱾ ᱟᱪᱪᱷᱟ, ᱚᱸᱰᱮ ᱟᱢ ᱡᱟᱦᱟᱸ ᱠᱟᱹᱢᱤ ᱠᱚ ᱛᱟᱦᱮᱸ ᱠᱟᱱ ᱛᱟᱯᱮᱭᱟ, ᱪᱮᱫ ᱞᱮᱠᱟ ᱚᱸᱰᱮ ᱤᱥᱤᱱ ᱵᱟᱥᱟᱝ ᱥᱮ ᱱᱚᱣᱟ ᱠᱚᱨᱮ ᱦᱚᱸ ᱵᱟᱠᱚ ᱤᱥᱤᱱ ᱵᱟᱥᱟᱝ ᱦᱚᱪᱚᱣᱟᱢ ᱠᱟᱱ ᱛᱟᱦᱮᱸ ᱠᱟᱱᱟ ᱥᱮ ᱪᱮᱫ ᱞᱮᱠᱟ ᱵᱷᱟᱵᱮ ᱠᱚ ᱫᱚᱦᱚᱭᱮᱫ ᱢᱮ ᱛᱟᱦᱮᱸ ᱠᱟᱱᱟ? ᱵᱟᱝᱟ, ᱤᱥᱤᱱ ᱵᱟᱥᱟᱝ ᱫᱚ ᱢᱟᱲᱟᱝ ᱫᱚᱧ ᱤᱥᱤᱱ ᱵᱟᱥᱟᱝ ᱮᱫ ᱛᱟᱦᱮᱸᱫ, ᱛᱟᱭᱚᱢ ᱢᱟ ᱦᱩᱰᱤᱧ ᱵᱟᱹᱦᱩ ᱛᱟᱞᱮ ᱱᱮᱛᱟᱨ ᱞᱮ ᱟᱡ ᱵᱟᱵᱟ ᱟᱹᱜᱩ ᱠᱮᱫᱮ ᱠᱷᱟᱱ ᱩᱱᱤ ᱜᱮ ᱛᱟᱞᱮ ᱤᱥᱤᱱ ᱵᱟᱥᱟᱝ ᱛᱟᱦᱮᱸᱫ᱾ ᱟᱪᱪᱷᱟ, ᱟᱫᱚ ᱱᱚᱝᱠᱟ ᱦᱚᱸ ᱠᱟᱛᱷᱟᱢ ᱞᱟᱹᱭ ᱟᱠᱟᱫ ᱡᱮ ᱵᱟᱝᱢᱟ ᱤᱥᱤᱱ ᱵᱟᱥᱟᱝ ᱛᱮ ᱫᱚᱢᱮᱧ ᱥᱚᱢᱚᱥᱥᱟᱜᱼᱟ, ᱫᱚᱢᱮ ᱠᱟᱹᱢᱤ ᱠᱚ ᱢᱮᱱᱟᱜ ᱛᱟᱞᱮᱭᱟ, ᱱᱚᱝᱠᱟᱱᱟᱜ ᱠᱟᱛᱷᱟᱢ ᱞᱟᱹᱭᱮᱫ ᱛᱟᱦᱮᱸᱫ, ᱱᱚᱣᱟ ᱛᱤᱱᱟᱹᱜ ᱜᱟᱱ ᱥᱟᱹᱨᱤᱭᱟ? ᱵᱟᱝ, ᱤᱧ ᱫᱚ ᱵᱟᱹᱧ ᱞᱟᱹᱭ ᱟᱠᱟᱫᱼᱟ ᱚᱱᱠᱟᱱᱟᱜ ᱫᱚ᱾ ᱚᱱᱠᱟ ᱵᱟᱢ ᱞᱟᱹᱭ ᱟᱠᱟᱫᱼᱟ? ᱵᱟᱝ ᱜᱮ᱾ ᱟᱪᱪᱷᱟ, ᱱᱳᱴ ᱟᱣᱩᱴ ᱯᱚᱭᱮᱱᱴ ᱞᱮᱠᱟᱛᱮ ᱟᱨ ᱢᱤᱫ ᱫᱷᱟᱣ ᱧᱮᱞ ᱡᱩᱛ ᱛᱟᱵᱚᱱ ᱯᱮ, ᱱᱤᱛᱚᱜ ᱪᱮᱫ ᱮ ᱢᱮᱱᱮᱫᱼᱟ᱾ ଶାଶୁ ଶ୍ୱଶୁର, ମାନେ ଆପଣଙ୍କୁ ଶାଶୁ ଶ୍ୱଶୁର ତ ଭଲ ପାଆନ୍ତି ନା, ନା ନାହିଁ ପାଆନ୍ତିନି? ନା, ମୋ ଶାଶୁ ଶ୍ୱଶୁର ମାନେ ମୁଁ କାମ କଲେ ବି ସେମିତିଆ ତାଙ୍କର ପସନ୍ଦ ହେବନି, ଏମିତିଆ କାମ କରୁଛି, ସେମିତିଆ କାମ କରୁଛି, ତାଙ୍କର ପସନ୍ଦ ହେବନି କାମ କରିବାକୁ। ତାପରେ ଛୋଟ ଛୁଆ ନେଇକି ତ ମୁଁ ଏତେ କରିପାରିବିନି ନା କାମ। ତାଙ୍କର ହାଣ୍ଡିଆ ବିକ୍ରି ହୁଏ, ତାପରେ ତାଙ୍କର ରୋଷେଇବାସ ହୁଏ, ତରକାରୀ ବି ଦୁଇ ତିନିଟା ହୁଏ, ତ ତାଙ୍କର ବାହାରେ ରୋଷେଇ ହୁଏ। ଏମିତି ଖରାରେ ଯେମିତି ଖରା ବାଜିଥିବ ତରକାରୀ ରୋଷେଇ କରିବ, ତ ଏତେ ଖରାରେ ବସିଲା ବେଳକୁ ତ ବହୁତ ବାଧିବ ନା, ଯଦି ନ କରିବ ସେଇଟା ବି ଗାଳି ଦେବେ। ତ ମୁଁ କଷ୍ଟମଷ୍ଟ କରିକି ମୁଁ ରୋଷେଇ କରିଦିଏ, ତଥାପି ଗାଳି ଦିଅନ୍ତି। ᱥᱟᱹᱨᱤ ᱜᱮ ᱤᱥᱤᱱ ᱵᱟᱥᱟᱝ ᱠᱟᱹᱢᱤ ᱠᱚ ᱟᱹᱰᱤ ᱟᱡᱷᱟᱴ ᱛᱟᱦᱮᱸ ᱠᱟᱱᱟ? ᱵᱟᱝ, ᱤᱥᱤᱱ ᱵᱟᱥᱟᱝ ᱠᱚᱫᱚ ᱪᱮᱫ ᱨᱮᱱᱟᱜ ᱤᱥᱤᱱ ᱵᱟᱥᱟᱝ ᱠᱚᱫᱚ ᱠᱚᱢ ᱜᱮᱭᱟ, ᱦᱚᱲ ᱦᱚᱸᱞᱮ ᱠᱚᱢ ᱜᱮ ᱛᱟᱦᱮᱸᱫ ᱫᱚ, ᱩᱱ ᱡᱚᱦᱚᱜ ᱫᱚ ᱡᱚᱛᱚ ᱤᱨᱤᱞᱤᱧ ᱠᱚᱲᱟ ᱛᱟᱠᱚ ᱦᱚᱸᱠᱚ ᱦᱩᱰᱤᱧ ᱜᱮ ᱛᱟᱦᱮᱸᱫ, ᱢᱟᱱᱮ ᱠᱚᱢ ᱜᱮ ᱛᱟᱦᱮᱸᱫ ᱠᱟᱹᱢᱤ ᱠᱚᱫᱚ᱾ ᱱᱳᱴ ᱟᱣᱩᱴ ᱯᱚᱭᱮᱱᱴ ᱞᱮᱠᱟᱛᱮ ᱟᱨ ᱢᱤᱫ ᱫᱷᱟᱣ ᱧᱮᱞ ᱡᱩᱛ ᱛᱟᱵᱚᱱ ᱯᱮ, ᱱᱤᱛᱚᱜ ᱪᱮᱫ ᱮ ᱢᱮᱱᱮᱫᱼᱟ᱾ ଏମିତିଆ କାମ କରୁଛି, ସେମିତିଆ କାମ କରୁଛି, ତାଙ୍କର ପସନ୍ଦ ହେବନି କାମ କରିବାକୁ। ତାପରେ ଛୋଟ ଛୁଆ ନେଇକି ତ ମୁଁ ଏତେ କରିପାରିବିନି ନା କାମ। ତାଙ୍କର ହାଣ୍ଡିଆ ବିକ୍ରି ହୁଏ, ତାପରେ ତାଙ୍କର ରୋଷେଇବାସ ହୁଏ, ତରକାରୀ ବି ଦୁଇ ତିନିଟା ହୁଏ, ତ ତାଙ୍କର ବାହାରେ ରୋଷେଇ ହୁଏ। ଏମିତି ଖରାରେ ଯେମିତି ଖରା ବାଜିଥିବ, ତରକାରୀ ରୋଷେଇ କରିବ। ତ ଏତେ ଖରାରେ ବସିଲା ବେଳକୁ ତ ବହୁତ ବାଧିବ ନା, ଯଦି ନ କରିବ ସେଇଟା ବି ଗାଳି ଦେବେ। ତ ମୁଁ କଷ୍ଟମଷ୍ଟ କରିକି ମୁଁ ରୋଷେଇ କରିଦିଏ, ତଥାପି ଗାଳି ଦିଅନ୍ତି। ᱟᱨᱚ ᱱᱚᱝᱠᱟᱱ ᱠᱟᱛᱷᱟ ᱠᱚ ᱞᱟᱹᱭᱮᱜᱼᱟ ᱟᱠᱚ ᱯᱟᱥᱴᱟ ᱥᱮᱱ ᱠᱷᱚᱱ, ᱞᱚᱵᱚ ᱦᱟᱸᱥᱫᱟ ᱛᱟᱠᱚ ᱜᱷᱟᱨᱚᱸᱡᱽ ᱯᱟᱥᱴᱟ ᱥᱮᱱ ᱠᱷᱚᱱ, ᱵᱟᱝᱢᱟ ᱞᱚᱵᱚ ᱧᱩᱛᱩᱢ ᱛᱮ ᱡᱟᱦᱟᱸ ᱟᱢ ᱥᱟᱠᱚᱢ ᱥᱤᱸᱫᱩᱨ, ᱱᱚᱣᱟ ᱠᱚᱦᱚᱸ ᱵᱟᱢ ᱦᱚᱨᱚᱜ ᱮᱫ ᱛᱟᱦᱮᱸ ᱠᱟᱱᱟ, ᱱᱚᱝᱠᱟᱱ ᱠᱟᱛᱷᱟ ᱠᱚ ᱞᱟᱹᱭᱮᱜᱼᱟ᱾ ᱪᱮᱫ ᱮᱢ ᱞᱟᱹᱭᱟ ᱱᱚᱣᱟ ᱪᱮᱛᱟᱱ ᱨᱮ? ᱱᱤᱛᱚᱜ ᱢᱟ ᱥᱤᱸᱫᱩᱨ ᱦᱚᱸ ᱛᱚ ᱵᱟᱝ ᱧᱮᱞᱚᱜ ᱠᱟᱱ ᱛᱟᱢᱟ, ᱢᱮᱱᱠᱷᱟᱱ ᱥᱟᱠᱚᱢ ᱫᱚ ᱡᱟᱹᱱᱤᱡ ᱠᱟᱱ ᱛᱟᱢᱟ, ᱵᱟᱝ? ᱪᱮᱫ ᱮᱢ ᱞᱟᱹᱭᱟ? ᱥᱟᱠᱚᱢ ᱫᱚ ᱱᱚᱜᱼᱚᱭ ᱢᱮᱲᱦᱮᱫ ᱥᱟᱠᱚᱢ ᱢᱮᱱᱟᱜ ᱜᱮᱭᱟ, ᱟᱨ ᱥᱤᱸᱫᱩᱨ ᱫᱚ ᱟᱡ ᱟᱭᱳ ᱜᱚᱡ ᱮᱱᱟ, ᱵᱟᱠᱚ ᱞᱟᱹᱭᱟᱫ ᱞᱮ ᱛᱟᱦᱮᱸᱫ᱾ ᱛᱚ ᱱᱚᱝᱠᱟ ᱦᱚᱲ ᱴᱷᱮᱱ ᱜᱮᱞᱤᱧ ᱟᱸᱡᱚᱢ ᱟᱠᱟᱫ ᱜᱚᱡ ᱮᱱᱟᱭ ᱢᱮᱱᱛᱮ᱾ ᱛᱟᱨᱯᱚᱨᱮ ᱚᱱᱟ ᱠᱷᱟᱹᱛᱤᱨ ᱥᱤᱸᱫᱩᱨ ᱠᱚᱫᱚ ᱵᱟᱹᱞᱤᱧ ᱦᱚᱨᱚᱜᱮᱜᱼᱟ᱾ ᱟᱨ ᱥᱟᱠᱚᱢ ᱫᱚ ᱢᱮᱲᱦᱮᱫ ᱥᱟᱠᱚᱢ ᱫᱚᱞᱤᱧ ᱦᱚᱨᱚᱜ ᱟᱠᱟᱫ ᱜᱮᱭᱟ, ᱟᱨ ᱚᱲᱟᱜ ᱨᱮᱞᱤᱧ ᱛᱟᱦᱮᱱ ᱡᱚᱦᱚᱜ ᱢᱤᱫᱴᱟᱝ ᱢᱤᱫᱴᱟᱝ ᱜᱮᱞᱤᱧ ᱦᱚᱨᱚᱜᱟ᱾ ᱱᱚᱣᱟ ᱛᱤ ᱨᱮᱫᱚ ᱢᱮᱲᱦᱮᱫ ᱥᱟᱠᱚᱢ ᱥᱟᱞᱟᱜ ᱵᱟᱨᱭᱟ, ᱟᱨ ᱱᱚᱣᱟ ᱛᱤ ᱨᱮᱫᱚ ᱢᱤᱫᱴᱟᱝ ᱜᱮ, ᱚᱱᱠᱟ ᱜᱮᱞᱤᱧ ᱦᱚᱨᱚᱜ ᱛᱟᱦᱮᱸᱫ᱾ ᱟᱪᱪᱷᱟ, ᱢᱟᱱᱮ ᱥᱤᱸᱫᱩᱨ ᱵᱟᱝ ᱦᱚᱨᱚᱜ ᱨᱮᱱᱟᱜ ᱠᱟᱨᱚᱱ ᱫᱚ ᱪᱮᱫ ᱵᱮᱱ ᱞᱟᱹᱭ ᱠᱮᱫᱟ? ᱟᱡ ᱟᱭᱳᱭ ᱜᱚᱡ ᱮᱱᱟ, ᱛᱚ ᱚᱱᱠᱟ ᱟᱹᱞᱤᱧ ᱦᱚᱸ ᱚᱱᱛᱮ ᱨᱮᱜᱮ ᱠᱟᱹᱢᱤ ᱞᱤᱧ ᱪᱟᱞᱟᱣ ᱞᱮᱱ ᱛᱟᱦᱮᱸᱫ, ᱛᱟᱦᱮᱱ ᱠᱟᱱᱟᱞᱤᱧ᱾ ᱮᱱᱠᱷᱟᱱ ᱫᱚ ᱞᱟᱹᱭᱮᱫᱼᱟ ᱠᱚ, ᱵᱟᱝᱟ ᱟᱡ ᱟᱭᱳ ᱜᱚᱡ ᱮᱱᱟ, ᱚᱱᱟ ᱠᱷᱟᱹᱛᱤᱨ ᱟᱹᱞᱤᱧ ᱫᱚ ᱱᱮᱛᱟᱨ ᱫᱚ ᱥᱤᱸᱫᱩᱨ ᱫᱚ ᱵᱟᱹᱞᱤᱧ ᱦᱚᱨᱚᱜᱟ, ᱵᱟᱝᱠᱷᱟᱱ ᱢᱟᱲᱟᱝ ᱠᱚᱫᱚ ᱞᱤᱧ ᱦᱚᱨᱚᱜ ᱛᱟᱦᱮᱸᱫᱼᱟ᱾ ᱟᱪᱪᱷᱟ, ᱦᱳᱭ, ᱟᱫᱚ ᱡᱟᱦᱟᱸ ᱞᱚᱵᱚ ᱛᱟᱠᱚ ᱜᱷᱟᱨᱚᱸᱡᱽ ᱨᱮ, ᱱᱩᱠᱩ ᱫᱚ ᱠᱤ ᱪᱷᱩᱛ ᱵᱟᱠᱚ ᱯᱷᱮᱰᱟᱣ ᱟᱠᱟᱫᱼᱟ, ᱵᱷᱟᱸᱰᱟᱱ ᱠᱟᱹᱢᱤ ᱠᱚ ᱵᱟᱠᱚ ᱛᱚᱨᱟᱣ ᱟᱠᱟᱫᱼᱟ, ᱪᱮᱫ ᱵᱮᱱ ᱵᱟᱲᱟᱭᱟ? ᱚᱱᱟ ᱫᱚ ᱵᱷᱟᱸᱰᱟᱱ ᱫᱚᱠᱚ ᱵᱷᱟᱸᱰᱟᱱ ᱟᱠᱟᱱ ᱜᱮᱭᱟ, ᱠᱤᱱᱛᱩ ᱟᱹᱞᱤᱧ ᱫᱚ ᱵᱟᱹᱞᱤᱧ ᱪᱟᱞᱟᱣ ᱟᱠᱟᱱᱟ ᱥᱮ, ᱚᱱᱟ ᱠᱷᱟᱹᱛᱤᱨ ᱢᱟᱱᱮ ᱦᱚᱲ ᱠᱚ ᱪᱮᱫ ᱠᱚ ᱢᱮᱛᱟᱞᱤᱧᱟ, ᱚᱱᱟ ᱠᱷᱟᱹᱛᱤᱨ ᱵᱟᱹᱞᱤᱧ ᱦᱚᱨᱚᱜᱮᱜᱼᱟ᱾ ᱟᱪᱪᱷᱟ, ᱦᱳᱭ, ᱟᱫᱚ ᱩᱱᱠᱩ ᱡᱮᱦᱮᱛᱩ ᱠᱚ ᱵᱷᱟᱸᱰᱟᱱ ᱮᱱᱟ, ᱩᱱᱤ ᱨᱮᱱ ᱵᱟᱹᱦᱩ ᱠᱟᱱᱟ ᱵᱮᱱ, ᱢᱮᱲᱦᱮᱫ ᱥᱟᱠᱚᱢ ᱢᱮᱱᱟᱜ ᱛᱟᱵᱮᱱᱟ, ᱛᱟᱦᱚᱞᱮ ᱟᱵᱮᱱ ᱦᱚᱸᱛᱚ ᱵᱮᱱ ᱱᱟᱯᱟᱭ ᱨᱩᱣᱟᱹᱲ ᱮᱱᱟ᱾ ᱛᱚ ᱚᱱᱠᱟ ᱢᱟ ᱟᱹᱞᱤᱧ ᱵᱟᱠᱚ ᱦᱚᱦᱚ ᱟᱠᱟᱫ ᱞᱤᱧᱟᱹ, ᱢᱟᱱᱮ ᱫᱚ ᱢᱟᱱᱮ ᱟᱹᱞᱤᱧ ᱥᱤᱸᱫᱩᱨ ᱠᱚᱞᱤᱧ ᱦᱚᱨᱚᱜ ᱠᱷᱟᱱ ᱫᱚ, ᱮᱱᱠᱷᱟᱱ ᱫᱚ ᱦᱚᱲ ᱠᱚ ᱪᱮᱫ ᱠᱚ ᱢᱮᱛᱟᱞᱤᱧᱟ, ᱟᱹᱵᱤᱱ ᱦᱚᱸ ᱵᱷᱟᱸᱰᱟᱱ ᱨᱮᱦᱚᱸ ᱵᱟᱹᱵᱤᱱ ᱪᱟᱞᱟᱣ ᱟᱠᱟᱱᱟ, ᱪᱮ ᱪᱮᱫ ᱨᱮᱦᱚᱸ ᱵᱟᱝᱟ, ᱵᱟᱠᱚ ᱞᱟᱹᱭ ᱟᱠᱟᱫ ᱵᱤᱱᱟ, ᱟᱨ ᱥᱤᱸᱫᱩᱨ ᱠᱚ ᱠᱷᱟᱱ ᱵᱤᱱ ᱦᱚᱨᱚᱜᱮᱜᱼᱟ᱾ ᱮᱱᱠᱷᱟᱱ ᱦᱚᱲ ᱠᱚ ᱢᱮᱛᱟᱞᱤᱧ ᱠᱷᱟᱱ ᱟᱹᱞᱤᱧ ᱦᱚᱸ᱾ ᱴᱷᱤᱠ᱾ ᱦᱳᱭ, ᱟᱫᱚ ᱡᱟᱦᱟᱸ ᱥᱤᱸᱫᱩᱨ ᱫᱚ ᱟᱹᱰᱤ ᱢᱟᱨᱟᱝ ᱢᱤᱫᱴᱮᱡ ᱟᱵᱚᱣᱟᱜ ᱥᱟᱶᱛᱟ ᱨᱮᱱᱟᱜ ᱟᱭᱰᱮᱱᱴᱤᱴᱤ ᱠᱟᱱᱟ, ᱡᱟᱦᱟᱸ ᱫᱚ ᱠᱩᱲᱤ ᱜᱤᱫᱽᱨᱟᱹᱭ ᱩᱯᱨᱩᱢᱚᱜᱼᱟ ᱟᱭᱟᱜ ᱠᱤᱫᱤᱧ ᱴᱩᱰᱟᱹᱝ ᱦᱚᱨᱟᱥᱤ ᱥᱟᱡᱟᱣ ᱞᱟᱹᱜᱤᱫ᱾ ᱢᱮᱱᱠᱷᱟᱱ ᱪᱷᱩᱛ ᱵᱮᱜᱚᱨ ᱛᱮᱜᱮ ᱩᱱ ᱫᱤᱱ ᱫᱷᱚᱨᱮ ᱵᱟᱵᱚᱱ ᱦᱚᱨᱚᱜᱮᱜᱼᱟ᱾ ᱟᱫᱚ ᱟᱵᱮᱱ ᱪᱮᱫ ᱞᱮᱠᱟ, ᱢᱟᱱᱮ ᱵᱷᱟᱭᱰᱩᱝ ᱵᱷᱟᱭᱰᱩᱝ, ᱢᱟᱱᱮ ᱡᱟᱢᱟᱭ ᱵᱟᱹᱱᱩᱭ ᱞᱮᱠᱟ ᱵᱟᱵᱮᱱ ᱵᱩᱡᱮᱜᱼᱟ? ᱥᱤᱸᱫᱩᱨ ᱜᱮᱛᱚ ᱟᱵᱮᱱ ᱡᱟᱦᱟᱸᱭ ᱦᱚᱨᱚᱜ ᱞᱮᱫ ᱵᱮᱱᱟ, ᱱᱚᱣᱟ ᱛᱚ ᱟᱹᱰᱤ ᱢᱟᱨᱟᱝ ᱢᱤᱫᱴᱮᱱ ᱡᱤᱱᱤᱥ ᱠᱟᱱᱟ᱾ ᱟᱵᱮᱱ ᱞᱮᱠᱟᱛᱮ ᱱᱚᱰᱮ ᱦᱳᱭᱛᱳ ᱩᱱᱠᱩ ᱠᱚ ᱪᱷᱩᱛ ᱮᱱᱟ, ᱛᱟᱦᱚᱞᱮ ᱩᱱᱤ ᱨᱮᱱ ᱜᱮ ᱡᱮᱦᱮᱛᱩ ᱥᱟᱠᱟᱢ ᱚᱲᱮᱡ ᱵᱟᱝ ᱦᱩᱭ ᱟᱠᱟᱱᱟ, ᱥᱟᱠᱟᱢ ᱚᱲᱮᱡ ᱠᱚ ᱵᱟᱝ ᱦᱩᱭ ᱟᱠᱟᱱᱟ ᱛᱚ? ᱵᱟᱝ ᱜᱮ, ᱵᱟᱝ᱾ ᱛᱟᱦᱚᱞᱮ ᱥᱟᱠᱟᱢ ᱚᱲᱮᱡ ᱵᱟᱝ ᱦᱩᱭ ᱟᱠᱟᱱᱟ, ᱪᱮᱫ ᱵᱟᱝ ᱦᱩᱭ ᱟᱠᱟᱱᱟ, ᱛᱟᱦᱚᱞᱮ ᱠᱟᱹᱴᱤᱡ ᱨᱟᱢᱟ ᱠᱚ ᱜᱮᱫ ᱵᱟᱲᱟ ᱠᱟᱛᱮ ᱵᱮᱱ ᱦᱚᱨᱚᱜ ᱠᱮᱭᱟ ᱛᱚ, ᱪᱮᱫᱟᱜ ᱵᱟᱵᱮᱱ ᱦᱚᱨᱚᱜᱮᱜᱼᱟ? ᱵᱟᱝ ᱜᱮ, ᱵᱟᱹᱞᱤᱧ ᱦᱚᱨᱚᱜᱮᱜᱼᱟ᱾ ᱢᱟᱱᱮ ᱟᱹᱞᱤᱧ ᱦᱚᱲ ᱠᱚᱠᱚ ᱢᱮᱛᱟᱞᱤᱧᱟ, ᱚᱱᱟ ᱠᱷᱟᱹᱛᱤᱨ ᱵᱟᱹᱞᱤᱧ ᱦᱚᱨᱚᱜᱮᱜᱼᱟ᱾ ᱢᱟᱱᱮ ᱟᱹᱞᱤᱧ ᱵᱟᱹᱞᱤᱧ ᱪᱟᱞᱟᱣ ᱟᱠᱟᱱᱟ ᱥᱮ ᱟᱡ ᱜᱚᱡ ᱡᱚᱦᱚᱜ ᱦᱚᱸ, ᱠᱤ ᱵᱷᱟᱸᱰᱟᱱ ᱠᱮᱫᱮᱭᱟ ᱪᱮ ᱠᱚ ᱵᱟᱠᱚ ᱵᱷᱟᱸᱰᱟᱱ ᱠᱮᱫᱮᱭᱟ, ᱚᱱᱟ ᱦᱚᱸ ᱵᱟᱹᱞᱤᱧ ᱵᱟᱰᱟᱭᱟ᱾ ᱟᱪᱪᱷᱟ᱾ ᱛᱚ ᱚᱱᱟ ᱠᱷᱟᱹᱛᱤᱨ ᱵᱟᱹᱞᱤᱧ ᱦᱚᱨᱚᱜᱮᱜᱼᱟ ᱥᱤᱸᱫᱩᱨ ᱫᱚ᱾ ᱱᱚᱝᱠᱟ ᱜᱮᱢ ᱛᱟᱦᱮᱱᱟ ᱠᱤ? ᱟᱢ ᱫᱚ ᱛᱚᱨᱟᱣ ᱠᱟᱛᱮᱫ, ᱟᱢ ᱞᱮᱠᱟ ᱡᱮᱦᱮᱛᱩ ᱵᱟᱠᱚ ᱞᱟᱹᱭᱟᱢ ᱠᱟᱱᱟ, ᱟᱢ ᱢᱟ ᱞᱚᱵᱚ ᱦᱟᱸᱥᱫᱟ ᱨᱮᱱ ᱡᱩᱫᱤᱢ ᱫᱟᱹᱵᱤᱭᱮᱫᱟ, ᱟᱢ ᱞᱮᱠᱟᱛᱮ ᱛᱚᱨᱟᱣ ᱠᱟᱛᱮᱫ ᱥᱤᱸᱫᱩᱨ ᱠᱷᱚᱡ ᱮᱢ ᱪᱷᱟᱯᱟᱰᱟᱣ ᱠᱟᱱᱟ, ᱱᱚᱣᱟ ᱠᱚᱥᱴᱚ ᱵᱟᱢ ᱵᱩᱡᱮᱜᱼᱟ? ᱚᱱᱟ ᱢᱟ ᱠᱚᱥᱴᱚ ᱢᱟ ᱵᱩᱡᱷᱟᱹᱜ ᱜᱮᱭᱟ᱾ ᱟᱫᱚ ᱟᱹᱞᱤᱧ ᱵᱟᱠᱚ ᱞᱟᱹᱭ ᱟᱠᱟᱫ ᱞᱤᱧᱟᱹ ᱡᱮᱦᱮᱛᱩ, ᱮᱱᱠᱷᱟᱱ ᱢᱟ ᱟᱵᱚ ᱥᱟᱱᱛᱟᱲ ᱨᱮᱜᱮ ᱥᱮᱢ ᱦᱚᱨᱚᱜᱟ, ᱪᱮᱫ ᱦᱚᱸ ᱵᱟᱝᱟ, ᱢᱟᱱᱮ ᱩᱲᱤᱭᱟᱹ ᱠᱚ ᱵᱟᱲᱟᱭ ᱞᱮᱠᱷᱟᱱ ᱠᱚ ᱚᱱᱥᱩᱫᱷᱤᱭᱟ ᱞᱮᱠᱟ ᱵᱟᱝᱟ ᱥᱮ, ᱚᱱᱟ ᱠᱷᱟᱹᱛᱤᱨ ᱵᱟᱹᱞᱤᱧ ᱦᱚᱨᱚᱜᱮᱜᱼᱟ᱾ ᱟᱪᱪᱷᱟ᱾ ᱦᱳᱭ, ᱟᱫᱚ ᱱᱤᱛᱚᱜ ᱡᱟᱦᱟᱸ ᱥᱚᱢᱚᱥᱥᱟ ᱛᱤᱸᱜᱩ ᱟᱠᱟᱱᱟ, ᱞᱚᱵᱚ ᱦᱟᱸᱥᱫᱟ ᱡᱮᱦᱮᱛᱩ ᱡᱟᱶᱟᱭ ᱠᱟᱱ ᱛᱟᱵᱮᱱᱟᱭ ᱟᱨ ᱥᱟᱠᱚᱢ ᱥᱤᱸᱫᱩᱨ ᱢᱟ ᱫᱚᱨᱠᱟᱨᱟ, ᱛᱟᱦᱚᱞᱮ ᱪᱮᱫ ᱵᱮᱱ ᱪᱤᱠᱟᱹᱭᱟ ᱱᱤᱛᱚᱜ ᱫᱚ? ᱱᱚᱝᱠᱟ ᱜᱮᱵᱮᱱ ᱛᱟᱦᱮᱱᱟ ᱵᱷᱟᱸᱰᱞᱩᱝ ᱜᱮ? ᱟᱫᱚ ᱱᱚᱝᱠᱟ ᱜᱮ ᱛᱟᱦᱮᱸ ᱦᱩᱭᱩᱜᱼᱟ, ᱟᱫᱚ ᱩᱱᱫᱤᱱ ᱠᱷᱚᱱ ᱞᱤᱧ ᱛᱟᱦᱮᱸ ᱠᱟᱱᱟ, ᱵᱟᱹᱞᱤᱧ ᱛᱟᱦᱮᱱᱟ ᱟᱫᱚ᱾ ᱵᱟᱝᱢᱟ ᱠᱚ ᱢᱮᱱᱟ ᱡᱮ ᱠᱤᱨᱤᱧ ᱴᱩᱰᱟᱹᱝ ᱦᱚᱨᱟᱥᱤ ᱥᱟᱡᱟᱣ ᱛᱟᱦᱮᱱ ᱠᱷᱟᱡ ᱡᱟᱶᱟᱭ ᱡᱟᱦᱟᱸ ᱨᱮᱜᱮᱭ ᱛᱟᱦᱮᱱ, ᱱᱟᱯᱟᱭ ᱨᱮ ᱛᱟᱦᱮᱱᱟ, ᱥᱩᱠ ᱨᱮ ᱛᱟᱦᱮᱱᱟ, ᱟᱨ ᱩᱱᱤᱭᱟᱜ ᱡᱟᱦᱟᱸ ᱩᱯᱨᱩᱢ ᱠᱟᱱ ᱛᱟᱭᱟ ᱱᱚᱣᱟ ᱥᱤᱸᱫᱩᱨ ᱞᱟᱹᱜᱤᱫ᱾ ᱟᱫᱚ ᱱᱚᱣᱟ ᱵᱟᱵᱮᱱ ᱪᱤᱱᱛᱟᱹᱭᱟ, ᱥᱩᱫᱷᱩ ᱥᱟᱠᱚᱢ ᱛᱮᱜᱮ ᱟᱵᱮᱱ ᱩᱱᱤ ᱞᱚᱵᱚ ᱦᱟᱸᱥᱫᱟ ᱯᱨᱚᱴᱮᱠᱥᱚᱱ ᱵᱮᱱ ᱮᱢ ᱫᱟᱲᱮᱭᱟᱭ ᱠᱟᱱᱟ? ᱟᱫᱚ ᱥᱟᱠᱚᱢ ᱛᱟᱦᱮᱱᱟ ᱢᱟᱱᱮ ᱟᱵᱚ ᱥᱟᱱᱛᱟᱲ ᱢᱟ ᱡᱚᱛᱚ ᱜᱮᱠᱚ ᱵᱟᱲᱟᱭᱟ, ᱢᱮᱲᱦᱮᱫ ᱥᱟᱠᱚᱢ ᱢᱮᱱᱟᱜᱼᱟ ᱢᱟᱱᱮ ᱱᱩᱭ ᱫᱚᱭ ᱡᱟᱶᱟᱭ ᱟᱠᱟᱱᱟ, ᱡᱟᱶᱟᱭ ᱛᱟᱭ ᱦᱚᱸ ᱢᱮᱱᱟᱭ ᱜᱮᱭᱟ, ᱡᱚᱛᱚ ᱜᱮᱠᱚ ᱵᱟᱲᱟᱭᱟ᱾ ᱦᱳᱭ, ᱟᱫᱚ ᱱᱚᱝᱠᱟ ᱦᱚᱸ ᱠᱟᱱ ᱞᱮᱠᱟ ᱧᱮᱞᱚᱜ ᱠᱟᱱᱟ, ᱢᱤᱫᱴᱮᱱ ᱢᱚᱴᱚᱨ ᱥᱟᱭᱠᱮᱞ ᱥᱟᱵ ᱠᱟᱜ ᱵᱮᱱ, ᱟᱫᱚ ᱡᱟᱦᱟᱸ ᱥᱚᱢᱯᱩᱨᱱᱚ ᱵᱚᱰᱤ, ᱢᱟᱱᱮ ᱵᱚᱦᱚᱜ ᱛᱮ ᱡᱩᱫᱤ ᱵᱮᱱ ᱵᱟᱺᱰᱤ ᱠᱟᱜᱼᱟ, ᱟᱫᱚ ᱠᱚ ᱢᱮᱱᱟ ᱡᱮ ᱛᱟᱭᱚᱢ ᱥᱮᱫ ᱦᱚᱸ ᱵᱟᱝ ᱪᱟᱞᱟᱜᱼᱟ, ᱞᱟᱦᱟ ᱥᱮᱫ ᱦᱚᱸ ᱵᱟᱝ ᱪᱟᱞᱟᱜᱼᱟ᱾ ᱟᱫᱚ ᱚᱱᱮ ᱚᱱᱠᱟ ᱵᱮᱱ ᱧᱮᱞᱚᱜ ᱠᱟᱱᱟ᱾ ᱟᱫᱚ ᱚᱱᱠᱟ ᱞᱤᱧ ᱧᱮᱞᱚᱜ ᱛᱤ ᱨᱮᱫᱚ ᱢᱮᱱᱟᱜ ᱛᱟᱵᱮᱱᱟ ᱟᱨ ᱵᱚᱦᱚᱜ ᱨᱮᱫᱚ ᱵᱟᱹᱱᱩᱜ ᱛᱟᱵᱮᱱᱟ, ᱚᱱᱠᱟ ᱵᱮᱱ ᱧᱮᱞᱚᱜ ᱠᱟᱱᱟ᱾ ᱟᱨ ᱢᱚᱴᱚᱨ ᱥᱟᱭᱠᱮᱞ ᱡᱩᱫᱤ ᱵᱟᱺᱰᱤ ᱛᱟᱦᱮᱱᱟ ᱛᱟᱞᱟᱨᱮ, ᱪᱟᱞᱟᱣ ᱵᱟᱭ ᱪᱟᱞᱟᱜᱼᱟ, ᱢᱮᱱᱠᱷᱟᱱ ᱩᱯᱨᱩᱢ ᱦᱮᱸ ᱢᱚᱴᱚᱨ ᱥᱟᱭᱠᱮᱞ ᱛᱟᱦᱮᱸ ᱠᱟᱱᱟ, ᱟᱫᱚ ᱨᱟᱹᱯᱩᱫ ᱡᱷᱟᱝ ᱡᱷᱩᱣᱟᱹᱜ ᱠᱟᱱ ᱞᱮᱠᱟ ᱵᱮᱱ ᱧᱮᱞᱚᱜ ᱠᱟᱱᱟ᱾ ᱦᱳᱭ, ᱚᱱᱠᱟ ᱜᱮ, ᱟᱫᱚ ᱪᱮᱫ ᱮᱢ ᱢᱮᱱᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱱᱚᱝᱠᱟᱱᱟᱜ ᱠᱟᱛᱷᱟ ᱠᱚ ᱠᱟᱱᱟ᱾ ᱟᱪᱪᱷᱟ, ᱟᱡ ᱵᱟᱵᱟ ᱛᱟᱠᱚ ᱢᱮᱛᱟᱢ ᱠᱟᱱᱟ ᱵᱟᱠᱚ ᱠᱩᱥᱤᱭᱟᱢ ᱠᱟᱱᱟ, ᱵᱟᱠᱚ ᱛᱟᱦᱮᱸ ᱦᱚᱪᱚᱣᱟᱢ ᱠᱟᱱᱟ, ᱱᱚᱝᱠᱟᱢ ᱞᱟᱹᱭᱮᱜᱼᱟ᱾ ᱞᱚᱵᱚ ᱦᱟᱸᱥᱫᱟ ᱦᱚᱸ ᱠᱤ ᱵᱟᱭ ᱠᱩᱥᱤᱭᱟᱢ ᱠᱟᱱ ᱛᱟᱦᱮᱸᱫ? ᱩᱱᱤ ᱢᱟ ᱢᱟᱱᱮ ᱜᱤᱫᱽᱨᱟᱹ ᱦᱩᱭ ᱯᱚᱨᱮ ᱠᱷᱟᱱ ᱢᱟ ᱵᱟᱭ ᱨᱚᱲᱟ ᱟᱹᱞᱤᱧ ᱥᱟᱞᱟᱜ ᱦᱚᱸ, ᱟᱨ ᱠᱩᱞᱤ ᱦᱚᱸ ᱵᱟᱭ ᱠᱩᱞᱤ ᱞᱤᱧ ᱛᱟᱦᱮᱸᱫ᱾ ᱟᱪᱪᱷᱟ᱾ ᱛᱚ ᱮᱱᱠᱷᱟᱱ ᱚᱠᱚᱭᱟᱜ ᱵᱷᱚᱨᱥᱟ ᱨᱮᱞᱤᱧ ᱛᱟᱦᱮᱱᱟ? ᱟᱪᱪᱷᱟ, ᱜᱤᱫᱽᱨᱟᱹ ᱦᱩᱭ ᱠᱟᱛᱮ ᱦᱚᱸ ᱵᱟᱭ ᱨᱚᱲᱟ ᱟᱨ ᱵᱟᱭ ᱠᱩᱞᱤ ᱵᱮᱱᱟ? ᱵᱟᱭ ᱠᱩᱞᱤ ᱟᱠᱟᱫ ᱞᱤᱧᱟ ᱟᱨ ᱨᱚᱲ ᱦᱚᱸ ᱵᱟᱭ ᱨᱚᱲᱟ᱾ ᱛᱟᱨᱯᱚᱨᱮ ᱟᱠᱚ ᱦᱚᱸ ᱚᱱᱠᱟ ᱡᱚᱢ ᱠᱚ ᱵᱟᱠᱚ ᱮᱢᱟᱫ ᱞᱤᱧᱟ, ᱮᱜᱮᱨ ᱵᱟᱲᱟ ᱠᱮᱫ ᱞᱤᱧ ᱠᱷᱟᱱ ᱠᱚ, ᱛᱟᱨᱯᱚᱨᱮ ᱟᱭᱳ ᱞᱤᱧ ᱯᱷᱳᱱ ᱟᱫᱮᱭᱟ, ᱟᱹᱜᱩ ᱠᱮᱫ ᱞᱤᱧᱟ᱾ ᱟᱨ ᱤᱱᱟᱹ ᱯᱚᱨᱮ ᱯᱟᱸᱡᱟ ᱦᱚᱸ ᱵᱟᱠᱚ ᱦᱮᱡ ᱟᱠᱟᱱᱟ, ᱜᱤᱫᱽᱨᱟᱹ ᱧᱮᱧᱮᱞ ᱞᱮᱠᱟ ᱦᱚᱸ ᱵᱟᱠᱚ ᱦᱮᱡ ᱟᱠᱟᱱᱟ᱾ ᱟᱪᱪᱷᱟ, ᱦᱳᱭ᱾ ᱟᱫᱚ ᱠᱟᱛᱷᱟ ᱱᱤᱛᱚᱜ ᱱᱚᱝᱠᱟᱜ ᱠᱟᱱᱟ, ᱡᱟᱦᱟᱸ ᱟᱢ ᱢᱟᱢ ᱞᱟᱹᱭ ᱠᱮᱜᱼᱟ ᱡᱮ ᱟᱥᱟ ᱢᱩᱨᱢᱩ ᱡᱟᱦᱟᱸᱭ ᱟᱡᱷᱱᱟᱨ ᱢᱮ ᱠᱟᱱᱟᱭ, ᱱᱩᱭ ᱫᱚ ᱦᱟᱸᱜ ᱵᱟᱭ ᱥᱚᱢᱚᱥᱥᱟ ᱟᱠᱟᱫ ᱵᱮᱱᱟ᱾ ᱟᱨ ᱡᱚᱢ ᱵᱟᱠᱚ ᱮᱢᱟ ᱵᱮᱱ ᱠᱟᱱ ᱛᱟᱦᱮᱱᱟ, ᱚᱠᱚᱭᱮ ᱢᱟᱱᱟᱭᱮᱫ ᱵᱮᱱ ᱛᱟᱦᱮᱸ ᱠᱟᱱᱟ, ᱱᱚᱣᱟ ᱟᱹᱞᱤᱧ ᱵᱟᱲᱟᱭ ᱥᱟᱱᱟᱭᱮᱫ ᱞᱤᱧᱟᱹ᱾ ᱫᱤᱥᱚᱢ ᱦᱚᱲ ᱵᱟᱲᱟᱭ ᱥᱟᱱᱟ ᱠᱚᱣᱟ, ᱚᱠᱚᱭ ᱢᱟᱱᱟᱭᱮᱭᱟ ᱞᱚᱵᱚ ᱨᱮᱱ ᱵᱟᱹᱦᱩ, ᱡᱟᱦᱟᱸ ᱫᱚ ᱟᱭᱟᱜ ᱚᱲᱟᱜ ᱨᱮ ᱡᱚᱢ ᱵᱟᱠᱚ ᱮᱢᱟᱭᱟ, ᱚᱠᱚᱭᱮ ᱢᱟᱱᱟᱣ ᱟᱠᱟᱫ ᱵᱮᱱᱟ? ᱚᱱᱟ ᱫᱚ ᱵᱟᱵᱟ ᱛᱟᱠᱚ ᱜᱮᱠᱚ ᱢᱟᱱᱟ ᱟᱠᱟᱫ ᱞᱤᱧᱟᱹ, ᱦᱟᱸᱰᱮᱱ ᱠᱚ ᱵᱟᱵᱟ ᱛᱟᱠᱚ ᱜᱮ᱾ ᱡᱚᱢ ᱠᱚ ᱵᱟᱞᱮ ᱮᱢᱟ ᱵᱤᱱᱟ, ᱚᱱᱠᱟ ᱦᱟᱸᱜ ᱞᱤᱧ ᱛᱟᱦᱮᱸᱫ ᱠᱚ᱾ ᱟᱪᱪᱷᱟ, ᱟᱨ ᱦᱟᱱᱦᱟᱨ ᱜᱚᱜᱚ ᱫᱚ ᱚᱠᱟ ᱞᱮᱠᱟᱭ ᱛᱟᱦᱮᱸ ᱠᱟᱱ ᱛᱟᱵᱮᱱᱟ? ᱢᱟᱱᱮ ᱩᱱ ᱡᱚᱦᱚᱜ ᱫᱚ ᱵᱮᱥ ᱜᱮ ᱛᱟᱦᱮᱸ ᱠᱟᱱ ᱛᱟᱦᱮᱸᱫ ᱮ᱾ ᱟᱵᱮᱱ ᱥᱟᱞᱟᱜ ᱥᱟᱹᱜᱟᱹᱭ ᱥᱚᱢᱯᱚᱨᱠᱚ? ᱮᱜᱮᱨ ᱫᱚᱭ ᱮᱜᱮᱨ ᱜᱮᱭᱟ, ᱠᱤᱱᱛᱩ ᱢᱮᱱ ᱦᱚᱸ ᱢᱮᱱ ᱜᱮᱭᱟ ᱡᱚᱢ ᱯᱮ ᱢᱮᱱᱛᱮ᱾ ᱟᱪᱪᱷᱟ᱾ ᱛᱚ ᱡᱟᱭᱦᱳᱠ, ᱟᱸᱡᱚᱢ ᱥᱟᱸᱜᱮᱭᱮᱫᱼᱟ ᱵᱚᱱ᱾ ᱟᱪᱪᱷᱟ, ᱱᱤᱛᱚᱜ ᱟᱢ ᱪᱮᱫ ᱮᱢ ᱢᱮᱱ ᱮᱫᱟ? ᱞᱚᱵᱚ ᱥᱟᱞᱟᱜ ᱛᱟᱦᱮᱸ ᱥᱟᱱᱟᱭᱮᱫ ᱢᱮᱭᱟ ᱥᱮ ᱵᱟᱝ ᱛᱟᱦᱮᱸ ᱥᱟᱱᱟᱭᱮᱫ ᱢᱮᱭᱟ? ᱚᱱᱟ ᱫᱚ ᱩᱱ ᱡᱚᱦᱚᱜ ᱱᱟᱦᱟᱜ ᱡᱟᱦᱟᱸ ᱱᱟᱦᱟᱜ ᱵᱤᱪᱟᱹᱨ ᱠᱚᱨᱮ ᱦᱩᱭᱩᱜᱼᱟ, ᱩᱱ ᱡᱚᱦᱚᱜ ᱱᱟᱦᱟᱜ ᱡᱟᱦᱟᱸ ᱜᱮ ᱦᱩᱭᱩᱜᱼᱟ, ᱛᱟᱦᱮᱱ ᱠᱷᱟᱱ ᱱᱟᱦᱟᱜ ᱞᱤᱧ ᱛᱟᱦᱮᱱᱟᱞᱤᱧ, ᱵᱟᱝᱠᱷᱟᱱ ᱫᱚ ᱱᱟᱦᱟᱜ ᱵᱟᱝ ᱜᱮ ᱟᱫᱚ᱾ ᱢᱮᱱᱠᱷᱟᱱ ᱟᱵᱮᱱ ᱪᱮᱫᱟᱜ ᱟᱵᱮᱱᱟᱜ ᱫᱟᱹᱵᱤ ᱵᱟᱵᱮᱱ ᱫᱚᱦᱚᱭᱟ? ᱟᱵᱮᱱ ᱛᱚ ᱢᱮᱱ ᱫᱚᱨᱠᱟᱨ, "ᱤᱧ ᱨᱮᱱ ᱡᱟᱢᱟᱭ ᱠᱟᱱᱟᱭ, ᱛᱟᱦᱮᱱᱟᱹᱧ, ᱥᱟᱠᱟᱢ ᱚᱲᱮᱡ ᱵᱟᱝ ᱦᱩᱭ ᱠᱟᱱ ᱛᱤᱧᱟᱹ", ᱱᱚᱝᱠᱟ ᱵᱟᱵᱮᱱ ᱢᱮᱱ ᱫᱟᱲᱮᱭᱟᱜ ᱠᱟᱱ ᱫᱚ? ᱵᱟᱝ, ᱚᱱᱠᱟ ᱠᱤᱪᱷᱩ ᱫᱚ ᱵᱟᱝᱟ᱾ ᱟᱡ ᱡᱩᱫᱤ ᱫᱚᱦᱚ ᱞᱤᱧ ᱠᱷᱟᱱ ᱫᱚᱞᱤᱧ ᱛᱟᱦᱮᱱᱟ, ᱠᱤᱱᱛᱩ ᱦᱟᱸᱰᱮ ᱫᱚ ᱵᱟᱹᱞᱤᱧ ᱛᱟᱦᱮᱱᱟ᱾ ᱟᱹᱞᱤᱧ ᱫᱚ ᱛᱟᱦᱮᱱ ᱠᱷᱟᱱ ᱞᱤᱧ ᱱᱚᱰᱮ ᱜᱮᱞᱤᱧ ᱛᱟᱦᱮᱱᱟ᱾ ᱟᱫᱚ ᱡᱟᱶᱟᱭ ᱠᱟᱛᱮᱫ ᱢᱟ ᱠᱩᱲᱤ ᱜᱤᱫᱽᱨᱟᱹᱣᱟᱜ ᱡᱟᱦᱟᱸ ᱡᱟᱭᱜᱟ ᱨᱮᱠᱚ ᱛᱟᱦᱮᱱᱟ, ᱚᱱᱟ ᱢᱟ ᱡᱟᱶᱟᱭ ᱚᱲᱟᱜ ᱨᱮᱠᱚ ᱛᱟᱦᱮᱱᱟ, ᱜᱚ ᱚᱲᱟᱜ ᱨᱮᱫᱚ ᱪᱮᱫᱟᱜ? ᱵᱟᱝ, ᱟᱹᱞᱤᱧ ᱫᱚ ᱚᱸᱰᱮ ᱫᱚ ᱵᱟᱹᱞᱤᱧ ᱛᱟᱦᱮᱱᱟ᱾ ᱟᱫᱚ ᱠᱟᱨᱚᱱ ᱫᱚ ᱪᱮᱫ ᱠᱟᱱᱟ? ᱠᱟᱨᱚᱱ ᱫᱚ ᱩᱱᱟᱹᱜ ᱥᱮᱨᱢᱟ ᱟᱹᱞᱤᱧ ᱱᱚᱰᱮ ᱞᱤᱧ ᱛᱟᱦᱮᱸᱭᱮᱱᱟ, ᱠᱩᱞᱤ ᱦᱚᱸ ᱵᱟᱠᱚ ᱠᱩᱞᱤ ᱞᱮᱫ ᱞᱤᱧᱟ ᱪᱮ ᱧᱮᱧᱮᱞ ᱦᱚᱸ ᱵᱟᱠᱚ ᱦᱮᱡ ᱞᱮᱱᱟ᱾ ᱟᱫᱚ ᱟᱨ ᱢᱟᱲᱟᱝ ᱦᱚᱸ ᱵᱟᱠᱚ ᱵᱮᱥᱟᱜ ᱞᱤᱧᱟ, ᱟᱨ ᱚᱸᱰᱮ ᱱᱤᱛᱚᱜ ᱞᱤᱧ ᱪᱟᱞᱟᱣ ᱨᱩᱣᱟᱹᱲᱚᱜᱼᱟ ᱱᱟᱦᱟᱜ ᱠᱚ ᱵᱮᱥ ᱟᱹᱞᱤᱧᱟ ᱪᱮ ᱠᱚ ᱫᱚᱦᱚ ᱞᱤᱧᱟ ᱱᱟᱦᱟᱜ ᱩᱱᱠᱩ᱾ ᱛᱚ ᱴᱷᱤᱠ ᱜᱮᱭᱟ, ᱢᱟ ᱟᱵᱚ ᱵᱤᱴᱤ ᱥᱟᱞᱟᱜ ᱠᱟᱹᱴᱤᱡ ᱵᱚᱱ ᱨᱚᱯᱚᱲᱟ, ᱛᱟᱨᱯᱚᱨᱮ ᱦᱟᱸᱜ ᱟᱨᱚ ᱱᱟᱥᱮᱱᱟᱜ ᱡᱤᱨᱟᱹᱣ ᱧᱚᱜ ᱞᱮᱱᱜᱮ ᱟᱨ ᱵᱚᱱ ᱠᱩᱞᱤᱭᱮᱭᱟ᱾